ᱦᱟᱥᱟ ᱥᱟᱢᱴᱟᱣ ᱟᱹᱣᱨᱤ ᱵᱤᱞᱤ ᱡᱷᱩᱨᱚᱜ ᱨᱮ᱾ ᱯᱤᱭᱟᱝ ᱯᱟᱭᱟᱝ ᱥᱮᱛᱟᱜ ᱠᱷᱚᱱᱟᱜ ᱛᱤᱠᱤᱱ ᱡᱷᱟᱸᱡᱽ ᱥᱤᱛᱩᱝ ᱨᱮᱦᱚᱸ, ᱦᱮᱸ ᱟᱹᱭᱩᱵ ᱦᱚᱸ ᱪᱟᱸᱫᱚ ᱦᱟᱹᱥᱩᱨ ᱜᱩᱱ ᱜᱩᱱ ᱛᱮᱜᱮ ᱤᱨᱚᱜ ᱠᱚ᱾ ᱤᱥᱚᱨ ᱟᱢ ᱜᱮ ᱪᱟᱥ ᱨᱮᱱ ᱢᱟᱹᱞᱤᱠ, ᱠᱩᱞ ᱠᱚᱢ ᱥᱮ ᱫᱮ ᱤᱨᱚᱜ ᱠᱚ᱾ ᱛᱤᱜᱤ ᱠᱩᱞ ᱠᱚᱢ ᱪᱟᱥᱟ ᱥᱟᱢᱴᱟᱣ ᱟᱹᱣᱨᱤ ᱵᱤᱞᱤ ᱡᱷᱩᱨᱩᱜ ᱨᱮ᱾ ᱠᱷᱟᱱ ᱥᱮᱥ ᱫᱤᱱ ᱨᱮ ᱯᱤᱸᱰᱟᱹᱣᱟᱱ ᱛᱮ ᱠᱟᱹᱢᱤᱭᱟᱹ ᱛᱟᱢ ᱞᱮ ᱨᱟᱹᱥᱠᱟᱹᱜᱼᱟ᱾ ᱥᱮᱴᱮᱨᱚᱜ ᱞᱮ ᱪᱟᱹᱨᱭᱟᱹᱣ ᱠᱩᱱᱰ ᱠᱷᱚᱱ ᱯᱤᱲᱦᱤ ᱯᱤᱲᱦᱤ ᱥᱟᱡᱽ ᱠᱟᱛᱮ᱾ ᱤᱥᱚᱨ ᱟᱢ ᱜᱮ ᱪᱟᱥ ᱨᱮᱱ ᱢᱟᱹᱞᱤᱠ, ᱠᱩᱞ ᱠᱚᱢ ᱥᱮ ᱫᱮ ᱤᱨᱚᱜ ᱠᱚ᱾ ᱛᱤᱜᱤ ᱠᱩᱞ ᱠᱚᱢ ᱪᱟᱥᱟ ᱥᱟᱢᱴᱟᱣ ᱟᱹᱣᱨᱤ ᱵᱤᱞᱤ ᱡᱷᱩᱨᱩᱜ ᱨᱮ᱾ ᱤᱥᱚᱨ ᱟᱢ ᱜᱮ ᱪᱟᱥ ᱨᱮᱱ ᱢᱟᱹᱞᱤᱠ, ᱠᱩᱞ ᱠᱚᱢ ᱥᱮ ᱫᱮ ᱤᱨᱚᱜ ᱠᱚ᱾ ᱛᱤᱜᱤ ᱠᱩᱞ ᱠᱚᱢ ᱪᱟᱥᱟ ᱥᱟᱢᱴᱟᱣ ᱟᱯᱮ ᱥᱟᱱᱟᱢ ᱠᱚ ᱤᱧ ᱥᱮᱫ ᱠᱷᱚᱱ ᱟᱹᱰᱤ ᱢᱟᱱᱚᱛ ᱡᱚᱦᱟᱨᱤᱧ ᱮᱢᱟᱯᱮ ᱠᱟᱱᱟ᱾ ᱟᱨ ᱤᱥᱚᱨ ᱵᱟᱵᱟ ᱦᱚᱸᱧ ᱥᱟᱨᱦᱟᱣ ᱫᱮ ᱠᱟᱱᱟ ᱛᱮᱦᱮᱧᱟᱜ ᱱᱚᱣᱟ ᱢᱚᱡᱽ ᱟᱹᱛ ᱮ ᱮᱢ ᱟᱠᱟᱣᱟᱫ ᱵᱚᱱ ᱧᱩᱛᱩᱢ ᱛᱮ᱾ ᱟᱵᱚ ᱫᱚ ᱰᱷᱮᱨ ᱫᱤᱱ ᱵᱟᱫ ᱟᱨᱦᱚᱸ ᱵᱚᱱ ᱧᱟᱯᱟᱢᱚᱜ ᱠᱟᱱᱟ, ᱡᱮᱢᱚᱱ ᱩᱱᱤ ᱤᱥᱚᱨ ᱵᱟᱵᱟᱣᱟᱜ ᱠᱟᱛᱷᱟ ᱠᱷᱚᱱ ᱟᱵᱚ ᱫᱚᱵᱚᱱ ᱜᱟᱞᱢᱟᱨᱟᱣ ᱫᱟᱲᱮᱭᱟᱜ᱾ ᱟᱫᱚ ᱤᱥᱚᱨ ᱵᱟᱵᱟᱭ ᱡᱚᱜᱟᱲ ᱠᱟᱫ ᱵᱚᱱᱟ, ᱟᱨ ᱪᱟᱞᱟᱣᱮᱱ ᱯᱚᱨᱚᱵᱽ ᱠᱚᱨᱮ ᱤᱥᱚᱨ ᱵᱟᱵᱟ ᱫᱚ ᱟᱵᱚ ᱥᱚᱸᱜᱮ ᱛᱮ ᱛᱟᱦᱮᱸ ᱠᱟᱱᱟ, ᱚᱱᱟ ᱧᱩᱛᱩᱢ ᱛᱮ ᱤᱥᱚᱨ ᱵᱟᱵᱟᱣᱟᱜ ᱥᱟᱨᱦᱟᱣ ᱦᱩᱭ ᱠᱚᱜ ᱛᱟᱭ ᱢᱟ᱾ ᱫᱮᱞᱟ ᱟᱫᱚ ᱛᱮᱦᱮᱧ ᱤᱥᱚᱨ ᱵᱟᱵᱟᱣᱟᱜ ᱠᱟᱛᱷᱟ ᱠᱷᱚᱱ ᱟᱵᱚ ᱫᱚ ᱢᱤᱫ ᱜᱷᱟᱹᱲᱤ ᱵᱚᱱ ᱜᱟᱞᱢᱟᱨᱟᱜᱼᱟ᱾ ᱟᱫᱚ ᱢᱟᱲᱟᱝ ᱨᱮ ᱠᱚᱭ ᱡᱚᱝ ᱛᱮ ᱯᱨᱚᱵᱷᱩᱣᱟᱜ ᱛᱤ ᱨᱮᱵᱚᱱ ᱡᱤᱢᱟᱹᱜᱼᱟ, ᱡᱮᱢᱚᱱ ᱚᱠᱟ ᱠᱚ ᱠᱟᱛᱷᱟ ᱤᱥᱚᱨᱟᱜ ᱠᱟᱛᱷᱟ ᱠᱷᱚᱱ ᱵᱚᱱ ᱟᱸᱡᱚᱢ, ᱚᱱᱟ ᱫᱚ ᱟᱵᱚᱣᱟᱜ ᱡᱤᱭᱚᱱ ᱞᱟᱹᱜᱤᱫ ᱵᱷᱚᱨ ᱨᱮᱱᱟᱜ ᱵᱟᱲᱮ ᱦᱩᱭᱩᱜ ᱢᱟ᱾ ᱟᱫᱚ ᱫᱮᱞᱟ ᱟᱵᱚᱣᱟᱜ ᱢᱮᱫ ᱵᱚᱱ ᱡᱟᱹᱯᱤᱫᱟ ᱟᱨ ᱵᱚᱱ ᱠᱚᱭᱟ᱾ ᱥᱟᱱᱟᱢ ᱫᱟᱲᱮᱭᱟᱱ ᱡᱤᱣᱤᱫ ᱤᱥᱚᱨ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱱᱚᱣᱟ ᱢᱚᱡᱽ ᱟᱹᱛ ᱧᱩᱛᱩᱢ ᱛᱮ᱾ ᱟᱢ ᱞᱮ ᱥᱟᱨᱦᱟᱣᱮᱫ ᱢᱮ ᱠᱟᱱᱟ ᱵᱟᱵᱟ, ᱟᱞᱮ ᱫᱚ ᱟᱢᱟᱜ ᱠᱟᱛᱷᱟ ᱠᱷᱚᱱ ᱟᱸᱡᱚᱢ ᱞᱟᱹᱜᱤᱫ, ᱜᱟᱱᱰᱚᱱ ᱞᱟᱹᱜᱤᱫ ᱱᱚᱣᱟ ᱟᱹᱛ ᱮᱢ ᱫᱟᱱ ᱠᱟᱣᱟᱫ ᱞᱮᱭᱟ, ᱚᱱᱟ ᱧᱩᱛᱩᱢ ᱛᱮ ᱠᱚᱭᱮᱜ ᱠᱟᱱᱟᱞᱮ ᱵᱟᱵᱟ, ᱱᱤᱭᱟᱹ ᱚᱠᱛᱮ ᱨᱮ ᱟᱞᱮ ᱥᱟᱶᱛᱮ ᱛᱟᱦᱮᱱ ᱢᱮ, ᱡᱮᱢᱚᱱ ᱢᱚᱡᱽ ᱞᱮᱠᱟᱛᱮ ᱟᱢᱟᱜ ᱠᱟᱛᱷᱟ ᱠᱷᱚᱱ ᱞᱮ ᱜᱟᱞᱢᱟᱨᱟᱣ ᱫᱟᱲᱮᱭᱟᱜ ᱟᱨ ᱡᱚᱛᱚ ᱠᱚ ᱟᱢᱟᱜ ᱠᱟᱛᱷᱟ ᱠᱷᱚᱱ ᱵᱷᱚᱨ ᱞᱮ ᱧᱟᱢ ᱫᱟᱲᱮᱭᱟᱜ᱾ ᱯᱨᱚᱵᱷᱩ, ᱟᱜ ᱠᱚᱴᱟᱜ ᱛᱟᱹᱠᱤᱡᱟᱜ ᱵᱟᱝ ᱜᱟᱱᱚᱜᱼᱟᱜ ᱠᱚ ᱥᱟᱱᱟᱢ ᱟᱞᱮᱭᱟᱜ ᱡᱤᱭᱚᱱ ᱠᱷᱚᱱ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱟᱺᱜᱤᱧᱚᱜ ᱢᱟ᱾ ᱯᱨᱚᱵᱷᱩ, ᱟᱢ ᱜᱮ ᱟᱢᱨᱮᱱ ᱜᱩᱛᱤ ᱞᱟᱲᱪᱟᱲ ᱢᱮ, ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱹᱭᱩᱨ ᱞᱮᱢ᱾ ᱠᱚᱭ ᱠᱮᱫᱟᱞᱮ ᱵᱟᱵᱟ, ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱫᱮᱞᱟ ᱟᱫᱚ ᱥᱚᱥᱛᱚᱨ ᱠᱟᱛᱷᱟ ᱠᱷᱚᱱ ᱵᱚᱱ ᱯᱟᱲᱦᱟᱣᱟ ᱟᱨ ᱚᱱᱟ ᱠᱷᱚᱱ ᱟᱵᱚ ᱫᱚ ᱛᱮᱦᱮᱧ ᱟᱵᱚ ᱫᱚ ᱵᱚᱱ ᱜᱟᱞᱢᱟᱨᱟᱣᱟ᱾ ᱟᱫᱚ ᱤᱧ ᱛᱩᱞᱩᱡ ᱯᱮ ᱩᱰᱩᱠ ᱫᱟᱲᱮᱭᱟᱜ ᱛᱟᱵᱚᱱᱟ ᱢᱟᱛᱷᱟᱭ ᱚᱞ ᱟᱠᱟᱫ ᱵᱷᱟᱜᱮ ᱥᱚᱢᱵᱟᱫ ᱟᱨ 7 ᱦᱟᱹᱴᱤᱧ ᱟᱨ ᱚᱱᱟ ᱨᱮᱭᱟᱜ ᱯᱟᱹᱦᱤᱞ ᱠᱟᱹᱞᱤ ᱠᱷᱚᱱ 5 ᱠᱟᱹᱞᱤ ᱦᱟᱹᱵᱤᱡ ᱟᱵᱚ ᱫᱚᱵᱚᱱ ᱯᱟᱲᱦᱟᱣᱟ᱾ ᱱᱚᱰᱮ ᱫᱚ ᱱᱚᱝᱠᱟ ᱚᱞ ᱠᱟᱱᱟ, ᱮᱴᱟᱜ ᱠᱚᱣᱟᱜ ᱫᱳᱥ ᱠᱚ ᱟᱞᱚᱯᱮ ᱧᱟᱢ ᱵᱟᱲᱟᱭᱟ, ᱡᱮᱢᱚᱱ ᱟᱯᱮᱭᱟᱜ ᱫᱳᱥ ᱦᱚᱸ ᱟᱞᱚ ᱥᱟᱵᱚᱜ ᱛᱟᱯᱮ᱾ ᱮᱱᱛᱮ ᱪᱮᱫ ᱞᱮᱠᱟ ᱮᱴᱟᱜ ᱠᱚᱣᱟᱜ ᱫᱳᱥ ᱠᱚᱯᱮ ᱥᱟᱵᱟ, ᱚᱱᱠᱟ ᱜᱮ ᱟᱯᱮᱭᱟᱜ ᱫᱳᱥ ᱠᱚ ᱦᱚᱸ ᱥᱟᱵᱚᱜ ᱛᱟᱯᱮᱭᱟ᱾ ᱟᱨ ᱪᱮᱫ ᱞᱮᱠᱟ ᱯᱮ ᱥᱚᱝ ᱟᱠᱚᱣᱟ, ᱚᱱᱠᱟ ᱜᱮ ᱟᱯᱮ ᱞᱟᱹᱜᱤᱫ ᱦᱚᱸ ᱥᱚᱝᱚᱜᱼᱟ᱾ ᱟᱢᱨᱮᱱ ᱵᱚᱭᱦᱟᱢᱟᱜ ᱢᱮᱫ ᱨᱮ ᱢᱮᱱᱟᱜ ᱪᱩᱵᱟᱹᱜ ᱜᱮᱢ ᱧᱮᱞᱮᱫ ᱠᱟᱱᱟ, ᱢᱮᱱᱠᱷᱟᱱ ᱟᱯᱱᱟᱨ ᱢᱮᱫ ᱨᱮ ᱢᱮᱱᱟᱜ ᱡᱚᱵᱽᱨᱟ ᱫᱚ ᱪᱤᱠᱟᱛᱮ ᱵᱟᱢ ᱧᱮᱞ ᱧᱟᱢ ᱮᱫᱟ? ᱟᱯᱱᱟᱨ ᱢᱮᱫ ᱨᱮᱜᱮ ᱡᱚᱵᱽᱨᱟ ᱢᱮᱱᱟᱜ ᱛᱟᱢ ᱛᱩᱞᱩᱡ ᱪᱤᱠᱟᱛᱮ ᱟᱢᱨᱮᱱ ᱵᱚᱭᱦᱟ ᱫᱚᱢ ᱢᱮᱛᱟᱭ ᱠᱟᱱᱟ, 'ᱦᱟᱯᱮ ᱥᱮ ᱟᱢᱟᱜ ᱢᱮᱫ ᱠᱷᱚᱱ ᱪᱩᱵᱟᱹᱜ ᱩᱰᱩᱠ ᱚᱪᱚᱣᱟᱹᱧ ᱢᱮ'? ᱮ ᱯᱷᱟᱹᱥᱤᱭᱟᱹᱨᱟ, ᱯᱟᱹᱦᱤᱞ ᱨᱮ ᱟᱢᱟᱜ ᱢᱮᱫ ᱨᱮᱭᱟᱜ ᱡᱚᱵᱽᱨᱟ ᱚᱪᱚᱜ ᱢᱟᱲᱟᱝ ᱞᱮᱢ, ᱮᱸᱰᱮᱠᱷᱟᱱ ᱵᱚᱭᱦᱟᱢᱟᱜ ᱢᱮᱫ ᱠᱷᱚᱱ ᱪᱩᱵᱟᱹᱜ ᱩᱰᱩᱠ ᱞᱟᱹᱜᱤᱫ ᱯᱩᱥᱴᱟᱹᱣ ᱛᱮᱢ ᱧᱮᱧᱮᱞᱟ᱾ ᱤᱥᱥᱚᱨ ᱵᱟᱵᱟᱭ ᱥᱟᱨᱦᱟᱣ ᱠᱚᱜ ᱢᱟ᱾ ᱛᱮᱦᱮᱧ ᱠᱟᱵᱚᱱ ᱜᱟᱞᱢᱟᱨᱟᱜ ᱠᱟᱱ ᱱᱚᱣᱟ ᱨᱮᱭᱟᱜ ᱵᱚᱦᱚᱜ ᱠᱟᱛᱷᱟ ᱫᱚ ᱠᱟᱱᱟ, ᱫᱳᱥ ᱟᱞᱚᱯᱮ ᱞᱟᱜᱟᱣᱟ᱾ ᱫᱳᱥ ᱟᱞᱚᱯᱮ ᱞᱟᱜᱟᱣᱟ᱾ ᱚᱱᱟ ᱵᱟᱵᱚᱫ ᱛᱮ ᱟᱵᱚ ᱫᱚᱵᱚᱱ ᱜᱟᱞᱢᱟᱨᱟᱣᱟ᱾ ᱡᱩᱫᱤ ᱤᱝᱨᱮᱡᱤ ᱵᱟᱭᱵᱮᱞ ᱨᱮᱵᱚᱱ ᱧᱮᱞ ᱞᱮᱠᱷᱟᱱ, ᱱᱚᱣᱟ ᱞᱟᱹᱜᱤᱫ ᱫᱚ ᱥᱚᱵᱫᱚ ᱦᱮᱡ ᱠᱟᱱᱟ, ᱟᱞᱚᱯᱮ ᱵᱤᱪᱟᱹᱨᱟ᱾ ᱟᱨ ᱤᱱᱟᱹ ᱠᱟᱛᱮ ᱵᱷᱟᱨᱚᱛ ᱫᱤᱥᱚᱢ ᱨᱮᱭᱟᱜ ᱵᱟᱭᱵᱮᱞ ᱥᱳᱥᱟᱭᱴᱤ ᱨᱮᱭᱟᱜ ᱚᱱᱩᱣᱟᱫ, ᱥᱟᱱᱛᱟᱞᱤ ᱚᱱᱩᱣᱟᱫ ᱨᱮᱦᱚᱸ ᱚᱱᱠᱟ ᱜᱮ ᱚᱞ ᱠᱟᱱᱟ, ᱟᱞᱚᱯᱮ ᱵᱤᱪᱟᱹᱨᱟ, ᱡᱮᱢᱚᱱ ᱟᱞᱚᱢ ᱯᱮ ᱵᱤᱪᱟᱹᱨ ᱚᱪᱚᱜ᱾ ᱢᱮᱱᱠᱷᱟᱱ ᱚᱠᱟ ᱵᱚᱱ ᱯᱟᱲᱦᱟᱣ ᱠᱮᱫ, ᱱᱚᱣᱟ ᱫᱚ ᱵᱟᱝᱞᱟᱫᱮᱥ ᱵᱟᱭᱵᱮᱞ ᱥᱳᱥᱟᱭᱴᱤ ᱨᱮᱭᱟᱜ ᱛᱚᱨᱡᱚᱢᱟ ᱠᱟᱱᱟ᱾ ᱟᱨ ᱚᱸᱰᱮ ᱠᱷᱚᱱ ᱜᱮ ᱟᱵᱚ ᱫᱚ ᱱᱚᱣᱟ ᱵᱚᱦᱚᱜ ᱠᱟᱛᱷᱟ ᱵᱚᱱ ᱦᱟᱛᱟᱣ ᱠᱟᱫᱟ ᱡᱮ ᱫᱳᱥ ᱟᱞᱚᱯᱮ ᱞᱟᱜᱟᱣᱟ ᱢᱮᱱᱛᱮ᱾ ᱟᱵᱚ ᱢᱟᱱᱣᱟ ᱡᱤᱭᱚᱱ ᱨᱮ ᱫᱳᱥ ᱞᱟᱜᱟᱣ ᱥᱮ ᱮᱴᱟᱜ ᱠᱚ ᱵᱤᱪᱟᱹᱨ ᱠᱚᱫᱚ ᱢᱤᱫᱴᱮᱱ ᱢᱟᱨᱟᱝ ᱨᱳᱜᱽ ᱠᱟᱱᱟ᱾ ᱟᱵᱚ ᱫᱚ ᱟᱵᱚᱣᱟᱜ ᱵᱷᱩᱞ ᱠᱚ ᱵᱟᱵᱚᱱ ᱧᱮᱞ ᱧᱟᱢᱟ, ᱵᱟᱵᱚᱱ ᱧᱮᱞ ᱩᱨᱩᱢᱟ, ᱢᱮᱱᱠᱷᱟᱱ ᱮᱴᱟᱜ ᱦᱚᱲ ᱠᱚᱣᱟᱜ ᱵᱷᱩᱞ ᱠᱚ ᱥᱮ ᱫᱳᱥ ᱠᱚᱫᱚ ᱟᱹᱰᱤ ᱟᱞᱜᱟ ᱛᱮ ᱟᱵᱚ ᱫᱚᱵᱚᱱ ᱧᱮᱞ ᱩᱨᱩᱢᱟ᱾ ᱯᱷᱟᱹᱨᱤᱥᱤ ᱠᱚᱫᱚ ᱡᱤᱥᱩ ᱨᱮ ᱫᱳᱥ ᱠᱚ ᱞᱟᱜᱟᱣᱮᱫ ᱠᱟᱱ ᱛᱟᱦᱮᱸᱜᱼᱟ, ᱥᱮᱵᱚᱱ ᱢᱮᱱ ᱠᱮᱭᱟ ᱡᱤᱥᱩ ᱠᱚ ᱵᱤᱪᱟᱹᱨ ᱮᱫᱮ ᱠᱟᱱ ᱛᱟᱦᱮᱸᱜᱼᱟ᱾ ᱪᱮᱫᱟᱜ ᱡᱮ ᱚᱠᱟ ᱞᱮᱠᱟ ᱠᱚ ᱟᱸᱥ ᱠᱟᱱ ᱛᱟᱦᱮᱸᱱ, ᱚᱱᱠᱟ ᱩᱱᱤ ᱫᱚ ᱵᱟᱠᱚ ᱧᱮᱞᱮ ᱠᱟᱱ ᱛᱟᱦᱮᱸ ᱠᱟᱱᱟ᱾ ᱱᱩᱠᱩ ᱚᱠᱟᱴᱟᱜ ᱨᱟᱡᱽ ᱵᱟᱵᱚᱫ ᱠᱚ ᱟᱥᱚᱜ ᱠᱟᱱ ᱛᱟᱦᱮᱸᱱ, ᱚᱠᱟ ᱞᱮᱠᱟᱱ ᱨᱟᱡᱽ ᱵᱟᱵᱚᱫ ᱛᱮᱠᱚ ᱠᱚᱭᱚᱜ ᱦᱚᱨᱮᱫ ᱠᱟᱱ ᱛᱟᱦᱮᱸᱱ, ᱚᱱᱠᱟᱱᱟᱜ ᱨᱟᱡᱽ ᱵᱟᱵᱚᱫ ᱛᱮᱫᱚ ᱯᱨᱚᱵᱷᱩ ᱡᱤᱥᱩ ᱢᱟᱹᱥᱤ ᱵᱟᱭ ᱞᱟᱹᱭᱮᱫ ᱠᱟᱱ ᱛᱟᱦᱮᱸ ᱠᱟᱱᱟ᱾ ᱟᱨ ᱚᱠᱟᱴᱟᱜ ᱫᱷᱚᱨᱚᱢ ᱱᱩᱠᱩ ᱠᱚ ᱠᱩᱥᱤᱭᱟᱜ ᱠᱟᱱ ᱛᱟᱦᱮᱸ, ᱥᱮᱠᱚ ᱚᱠᱟᱴᱟᱜ ᱫᱷᱚᱨᱚᱢ ᱨᱮ ᱱᱩᱠᱩ ᱠᱚ ᱡᱤᱣᱮᱫᱚᱜ ᱠᱟᱱ ᱛᱟᱦᱮᱸ, ᱚᱠᱟ ᱞᱮᱠᱟ ᱠᱚ ᱫᱷᱚᱨᱚᱢᱮᱫ ᱠᱟᱱ ᱛᱟᱦᱮᱸᱱ, ᱚᱱᱠᱟᱱᱟᱜ ᱫᱷᱚᱨᱚᱢ ᱦᱚᱸ ᱡᱤᱥᱩ ᱫᱚ ᱵᱟᱭ ᱥᱚᱫᱚᱨᱮᱫ ᱠᱟᱱ ᱛᱟᱦᱮᱸᱜᱼᱟ ᱟᱨ ᱵᱟᱝ ᱫᱚᱭ ᱠᱷᱚᱡᱽ ᱠᱟᱱ ᱛᱟᱦᱮᱸ ᱠᱟᱱᱟ᱾ ᱟᱫᱚ ᱚᱱᱟ ᱤᱭᱟᱹ ᱛᱮᱜᱮ ᱡᱤᱥᱩ ᱢᱟᱹᱥᱤ ᱠᱚ ᱵᱟᱠᱚ ᱠᱩᱥᱤᱣᱟᱭ ᱠᱟᱱ ᱛᱟᱦᱮᱸᱜᱼᱟ ᱟᱨ ᱠᱚ ᱵᱟᱝ ᱠᱮᱫᱮᱭᱟ᱾ ᱦᱤᱱᱫᱤ ᱛᱮᱵᱚᱱ ᱢᱮᱱ ᱞᱮᱠᱷᱟᱱ ᱛᱤᱨᱚᱥᱠᱟᱨ ᱠᱮᱫᱮᱭᱟᱠᱚ᱾ ᱟᱨ ᱟᱹᱰᱤ ᱯᱷᱟᱹᱥᱭᱟᱹᱨᱟ ᱞᱮᱠᱟᱛᱮ ᱩᱱᱤ ᱨᱮ ᱫᱳᱥ ᱠᱚ ᱞᱟᱜᱟᱣᱮᱫ ᱠᱟᱱ ᱛᱟᱦᱮᱸᱜᱼᱟ, ᱩᱱᱤ ᱠᱚ ᱵᱤᱪᱟᱹᱨ ᱮᱫᱮ ᱠᱟᱱ ᱛᱟᱦᱮᱸ ᱠᱟᱱᱟ᱾ ᱟᱫᱚ ᱫᱮᱞᱟ ᱛᱮᱦᱮᱧ ᱫᱚ ᱱᱚᱣᱟ ᱠᱷᱚᱱ ᱜᱮᱵᱚᱱ ᱜᱟᱞᱢᱟᱨᱟᱜᱼᱟ, ᱪᱮᱫᱟᱜ ᱡᱮ ᱱᱚᱣᱟ ᱫᱚ ᱟᱵᱚ ᱞᱟᱹᱜᱤᱫ ᱢᱤᱫᱴᱮᱱ ᱢᱟᱨᱟᱝ ᱪᱮᱪᱮᱫᱟᱜ ᱠᱟᱱᱟ᱾ ᱚᱠᱟᱴᱟᱜ ᱡᱤᱥᱩ ᱢᱟᱹᱥᱤ ᱚᱠᱟᱴᱟᱜ ᱮ ᱨᱚᱲ ᱟᱠᱟᱫ, ᱚᱱᱟ ᱠᱟᱛᱷᱟ ᱠᱷᱚᱱ ᱟᱵᱚ ᱫᱚ ᱢᱤᱫ ᱵᱟᱨ ᱠᱟᱛᱷᱟ ᱵᱚᱱ ᱪᱮᱫᱟ᱾ ᱫᱳᱥ ᱟᱞᱚᱯᱮ ᱞᱟᱜᱟᱣᱟ ᱛᱮᱫᱚ ᱪᱮᱫ ᱵᱚᱱ ᱵᱩᱡᱷᱟᱹᱣ ᱠᱮᱭᱟ? ᱥᱮ ᱱᱚᱣᱟ ᱛᱮ ᱯᱨᱚᱵᱷᱩ ᱫᱚ ᱪᱮᱫ ᱢᱮᱢᱮᱱ ᱥᱟᱱᱟᱭᱮᱫᱮ ᱠᱟᱱᱟ ᱢᱮᱱᱛᱮ ᱟᱵᱚ ᱫᱚ ᱱᱚᱣᱟ ᱢᱤᱫ ᱵᱟᱨ ᱠᱟᱛᱷᱟ ᱵᱚᱱ ᱧᱮᱞᱟ᱾ ᱯᱟᱹᱦᱤᱞᱟᱜ ᱫᱚᱵᱚᱱ ᱧᱮᱞᱟ ᱡᱮ ᱛᱤᱱᱨᱮ ᱡᱤᱥᱩᱭ ᱢᱮᱱᱮᱫ ᱠᱟᱱᱟ, "ᱫᱳᱥ ᱟᱞᱚᱯᱮ ᱞᱟᱜᱟᱣᱟ ᱥᱮ ᱟᱞᱚᱯᱮ ᱵᱤᱪᱟᱹᱨᱟ", ᱱᱚᱣᱟ ᱨᱮᱭᱟᱜ ᱯᱟᱹᱦᱤᱞ ᱠᱟᱛᱷᱟ ᱫᱚ ᱱᱚᱣᱟ ᱠᱟᱱ ᱜᱮᱭᱟ ᱡᱮ ᱱᱚᱣᱟ ᱫᱚ ᱢᱤᱫᱴᱮᱱ ᱪᱮᱛᱟᱣᱱᱟ ᱠᱟᱛᱷᱟᱭ ᱮᱢᱚᱜ ᱠᱟᱱᱟ᱾ ᱦᱤᱱᱫᱤ ᱛᱮᱵᱚᱱ ᱢᱮᱱ ᱞᱮᱠᱷᱟᱱ ᱢᱤᱫᱴᱮᱱ ᱪᱮᱛᱟᱣᱱᱤ, ᱮᱠ ᱪᱮᱛᱟᱣᱱᱤ ᱦᱮ, ᱥᱮ ᱵᱚᱱ ᱢᱮᱱᱟ ᱮᱠ ᱣᱟᱨᱱᱤᱝ ᱦᱮ᱾ ᱛᱚᱵᱮ ᱡᱤᱥᱩ ᱢᱟᱹᱥᱤ ᱟᱡ ᱨᱮᱱ ᱪᱮᱞᱟ ᱠᱚᱭ ᱪᱮᱛᱟᱣᱮᱫ ᱠᱚ ᱛᱟᱦᱮᱸ ᱠᱟᱱᱟ᱾ ᱟᱫᱚ ᱱᱚᱣᱟ ᱫᱚ ᱪᱮᱛᱟᱣᱱᱟ ᱠᱟᱛᱷᱟ ᱠᱟᱱ ᱤᱭᱟᱹᱛᱮ ᱟᱵᱚ ᱫᱚ ᱱᱚᱣᱟ ᱦᱮᱛᱟᱣᱟᱜ ᱡᱟᱹᱨᱩᱲ ᱠᱟᱱ ᱛᱟᱵᱚᱱᱟ᱾ ᱯᱟᱹᱦᱤᱞ ᱠᱟᱹᱞᱤ, ᱫᱚᱥᱟᱨ ᱠᱟᱹᱞᱤ ᱵᱚᱱ ᱯᱟᱲᱦᱟᱣᱟ ᱟᱨ ᱢᱤᱫ ᱫᱚᱢ᱾ ᱚᱸᱰᱮ ᱢᱮᱱᱫᱟ, "ᱮᱴᱟᱜ ᱠᱚᱣᱟᱜ ᱫᱳᱥ ᱠᱚ ᱟᱞᱚᱯᱮ ᱧᱟᱢ ᱵᱟᱲᱟᱭᱟ, ᱡᱮᱢᱚᱱ ᱟᱯᱮᱭᱟᱜ ᱫᱳᱥ ᱦᱚᱸ ᱟᱞᱚ ᱥᱟᱵᱚᱜ ᱛᱟᱯᱮ᱾ ᱮᱱᱛᱮ ᱪᱮᱫ ᱞᱮᱠᱟ ᱮᱴᱟᱜ ᱠᱚᱣᱟᱜ ᱫᱳᱥ ᱠᱚᱯᱮ ᱥᱟᱵᱟ, ᱚᱱᱠᱟ ᱜᱮ ᱟᱯᱮᱭᱟᱜ ᱫᱳᱥ ᱠᱚᱦᱚᱸ ᱥᱟᱵᱚᱜ ᱛᱟᱯᱮᱭᱟ᱾ ᱟᱨ ᱪᱮᱫ ᱞᱮᱠᱟ ᱯᱮ ᱥᱚᱝ ᱟᱠᱚᱣᱟ, ᱚᱱᱠᱟ ᱜᱮ ᱟᱯᱮ ᱞᱟᱹᱜᱤᱫ ᱦᱚᱸ ᱥᱚᱝᱚᱜᱼᱟ᱾" ᱱᱚᱰᱮ ᱫᱳᱥ ᱞᱟᱜᱟᱣ ᱥᱮ ᱵᱤᱪᱟᱹᱨ ᱨᱮᱭᱟᱜ ᱢᱟᱱᱮ ᱫᱚ ᱱᱚᱣᱟ ᱜᱮ ᱡᱮ ᱮᱴᱟᱜ ᱦᱚᱲ ᱠᱚᱣᱟᱜ ᱵᱟᱹᱲᱤᱡᱟᱜ ᱧᱮᱞ ᱩᱨᱩᱢ ᱥᱮ ᱮᱴᱟᱜ ᱦᱚᱲ ᱠᱚ ᱵᱚᱫᱱᱟᱢ ᱠᱚ ᱨᱮᱭᱟᱜ ᱢᱤᱫᱴᱮᱱ ᱥᱟᱱᱟ ᱥᱮ ᱵᱚᱱ ᱢᱮᱱᱟ ᱮᱴᱟᱜ ᱦᱚᱲ ᱠᱚ ᱵᱚᱫᱱᱟᱢ ᱠᱚ ᱞᱟᱹᱜᱤᱫ ᱛᱮ ᱩᱱᱠᱩᱣᱟᱜ ᱫᱳᱥ ᱥᱮᱸᱫᱽᱨᱟᱭ, ᱱᱚᱣᱟ ᱜᱮ ᱠᱟᱱᱟ᱾ ᱟᱫᱚ ᱚᱱᱟ ᱛᱮᱜᱮ ᱡᱤᱥᱩ ᱢᱟᱹᱥᱤ ᱫᱚ ᱢᱮᱱ ᱠᱮᱫᱟ ᱡᱮ ᱮᱴᱟᱜ ᱠᱚᱣᱟᱜ ᱫᱳᱥ ᱠᱚ ᱟᱞᱚᱯᱮ ᱧᱟᱢ ᱵᱟᱲᱟᱭᱟ ᱥᱮ ᱫᱳᱥ ᱟᱞᱚᱯᱮ ᱞᱟᱜᱟᱣᱟ ᱢᱮᱱᱛᱮ ᱚᱱᱟ ᱵᱚᱱ ᱯᱟᱲᱦᱟᱜ ᱠᱟᱱᱟ᱾ ᱯᱟᱹᱦᱤᱞ ᱠᱟᱹᱞᱤ ᱨᱮ ᱢᱮᱱᱫᱟ, "ᱮᱴᱟᱜ ᱠᱚᱣᱟᱜ ᱫᱳᱥ ᱠᱚ ᱟᱞᱚᱯᱮ ᱧᱟᱢ ᱵᱟᱲᱟᱭᱟ, ᱡᱮᱢᱚᱱ ᱟᱯᱮᱭᱟᱜ ᱫᱳᱥ ᱦᱚᱸ ᱟᱞᱚ ᱥᱟᱵᱚᱜ ᱛᱟᱯᱮ᱾" ᱟᱫᱚ ᱱᱚᱣᱟ ᱠᱟᱛᱷᱟ ᱛᱮ ᱥᱮᱵᱚᱱ ᱢᱮᱱᱟ, ᱡᱤᱥᱩ ᱢᱟᱹᱥᱤ ᱛᱤᱨᱮ ᱢᱮᱱᱫᱟ, "ᱮᱴᱟᱜ ᱠᱚᱣᱟᱜ ᱫᱳᱥ ᱠᱚ ᱟᱞᱚᱯᱮ ᱧᱟᱢ ᱵᱟᱲᱟᱭᱟ", ᱟᱫᱚ ᱱᱚᱣᱟ ᱨᱮᱭᱟᱜ ᱢᱟᱱᱮ ᱪᱮᱫ? ᱪᱮᱫ ᱡᱤᱥᱩ ᱢᱟᱹᱥᱤ ᱫᱚ ᱱᱚᱣᱟᱭ ᱢᱮᱱᱮᱫ ᱠᱟᱱᱟ, ᱡᱟᱦᱟᱸᱴᱟᱜ ᱜᱮ ᱟᱵᱚ ᱫᱚᱵᱚᱱ ᱵᱤᱪᱟᱹᱨ, ᱚᱱᱟ ᱫᱚ ᱵᱷᱩᱞ ᱜᱮᱭᱟ ᱢᱮᱱᱛᱮ? ᱪᱮᱫ ᱟᱵᱚ ᱫᱚ ᱵᱟᱹᱲᱤᱡᱟᱜ ᱧᱮᱞ ᱠᱟᱛᱮ ᱦᱚᱸ ᱛᱷᱤᱨ ᱜᱮ ᱛᱟᱦᱮᱱ ᱡᱟᱹᱨᱩᱲ ᱠᱟᱱ ᱛᱟᱵᱚᱱᱟ? ᱟᱵᱚ ᱟᱯᱱᱟᱨᱟᱜ ᱢᱚᱪᱟ ᱵᱚᱱᱫ ᱜᱮ ᱫᱚᱦᱚᱭ ᱡᱟᱹᱨᱩᱲ ᱠᱟᱱ ᱛᱟᱵᱚᱱᱟ, ᱵᱟᱝ ᱨᱚᱲ ᱡᱟᱹᱨᱩᱲ ᱠᱟᱱ ᱛᱟᱵᱚᱱᱟ, ᱚᱱᱟᱭ ᱢᱮᱱᱮᱫ ᱠᱟᱱᱟ ᱡᱤᱥᱩ ᱢᱟᱹᱥᱤ ᱫᱚ? ᱵᱟᱝᱟ, ᱚᱱᱠᱟᱱ ᱠᱟᱛᱷᱟ ᱫᱚ ᱡᱤᱥᱩ ᱢᱟᱹᱥᱤ ᱵᱟᱭ ᱨᱚᱲᱮᱫ ᱠᱟᱱᱟ᱾ ᱛᱚᱵᱮ ᱡᱤᱥᱩ ᱢᱟᱹᱥᱤ ᱫᱚ ᱪᱮᱫ ᱵᱟᱭ ᱢᱟᱱᱟᱣ ᱠᱟᱫᱟ ᱱᱚᱰᱮ? ᱚᱱᱟ ᱡᱤᱱᱤᱥ ᱟᱵᱚ ᱫᱚ ᱧᱮᱧᱮᱞ ᱡᱟᱹᱨᱩᱲ ᱠᱟᱱ ᱛᱟᱵᱚᱱᱟ᱾ ᱡᱤᱥᱩ ᱫᱚ ᱪᱮᱫ ᱵᱟᱭ ᱢᱟᱱᱟ ᱟᱠᱟᱫᱟ? ᱡᱤᱥᱩ ᱫᱚ ᱱᱚᱰᱮ ᱱᱚᱣᱟ ᱵᱟᱭ ᱢᱟᱱᱟ ᱟᱠᱟᱫᱟ ᱡᱮ ᱚᱠᱟᱴᱟᱜ ᱱᱮᱭᱛᱤᱠ ᱱᱤᱨᱱᱚᱭ ᱠᱟᱱ, ᱚᱱᱟ ᱵᱟᱵᱚᱫ ᱛᱮᱫᱚ ᱵᱟᱭ ᱢᱟᱱᱟᱣ ᱟᱠᱟᱫ ᱵᱚᱱᱟ᱾ ᱚᱠᱟᱴᱟᱜ ᱥᱚᱥᱛᱚᱨ ᱞᱮᱠᱟᱛᱮ ᱴᱷᱤᱠ ᱵᱤᱪᱟᱹᱨ ᱠᱟᱱ ᱟᱨ ᱚᱱᱟ ᱧᱮᱞ ᱩᱨᱩᱢ ᱟᱨ ᱚᱱᱟ ᱵᱤᱨᱩᱫᱽ ᱨᱮ ᱨᱚᱲ ᱫᱚ ᱵᱟᱭ ᱢᱟᱱᱟ ᱟᱠᱟᱫ ᱵᱚᱱᱟ᱾ ᱦᱮᱸ, ᱵᱤᱪᱠᱚᱢ ᱚᱱᱟ ᱵᱟᱵᱚᱫ ᱛᱮ ᱟᱵᱚ ᱫᱚ ᱥᱚᱥᱛᱚᱨ ᱠᱟᱛᱷᱟ ᱵᱚᱱ ᱧᱮᱞᱟ᱾ ᱚᱸᱰᱮ ᱥᱚᱥᱛᱚᱨ ᱨᱮ ᱡᱮ ᱱᱚᱣᱟ ᱠᱟᱱᱟ ᱡᱮ ᱵᱟᱹᱲᱤᱡ ᱟᱜ ᱛᱤᱨᱮᱵᱚᱱ ᱧᱮᱞᱮᱫ ᱠᱟᱱᱟ, ᱚᱱᱟ ᱵᱤᱨᱩᱫᱽ ᱨᱮ ᱨᱚᱲ ᱡᱟᱹᱨᱩᱲ ᱠᱟᱱ ᱛᱟᱵᱚᱱᱟ ᱢᱮᱱᱛᱮ᱾ ᱟᱭᱢᱟ ᱡᱟᱭᱜᱟ ᱨᱮ ᱥᱚᱥᱛᱚᱨ ᱨᱮ ᱟᱵᱚ ᱫᱚᱵᱚᱱ ᱧᱮᱞᱮᱫ ᱠᱟᱱᱟ ᱡᱮ ᱟᱭᱢᱟ ᱡᱟᱭᱜᱟ ᱨᱮ ᱥᱚᱥᱛᱚᱨ ᱫᱚ ᱱᱚᱣᱟᱭ ᱢᱮᱱᱮᱫ ᱠᱟᱱᱟ, ᱛᱤᱱᱨᱮ ᱢᱟᱱᱰᱤᱨ ᱨᱮ ᱥᱮ ᱵᱤᱥᱣᱟᱹᱥᱤ ᱠᱚᱫᱚ ᱵᱟᱹᱲᱤᱡ ᱟᱜ ᱠᱚᱵᱚᱱ ᱧᱮᱞᱮᱫ ᱠᱟᱱᱟ, ᱟᱵᱚ ᱫᱚ ᱚᱱᱟ ᱵᱤᱨᱩᱫᱽ ᱨᱮ ᱨᱚᱲ ᱡᱟᱹᱨᱩᱲ ᱠᱟᱱ ᱛᱟᱵᱚᱱᱟ, ᱚᱱᱟ ᱵᱤᱪᱟᱹᱨ ᱡᱟᱹᱨᱩᱲ ᱠᱟᱱ ᱛᱟᱵᱚᱱᱟ᱾ ᱡᱮᱞᱮᱠᱟ ᱯᱟᱹᱦᱤᱞ ᱠᱚᱨᱤᱱᱛᱷᱤ, ᱥᱚᱨᱤ, 5ᱭᱟᱜ ᱦᱟᱹᱴᱤᱧ ᱟᱨ 3ᱟᱨ ᱠᱟᱹᱞᱤ ᱠᱷᱚᱱ 5ᱭᱟᱜ ᱠᱟᱹᱞᱤ ᱨᱮᱫᱚᱭ ᱢᱮᱱᱫᱟ, ᱦᱚᱲᱢᱚ ᱥᱮᱫ ᱛᱮ ᱟᱯᱮ ᱥᱟᱶᱛᱮ ᱦᱟᱹᱡᱤᱨ ᱵᱟᱹᱱᱩᱧ ᱨᱮᱦᱚᱸ, ᱡᱤᱣᱤ ᱥᱮᱫ ᱛᱮᱫᱚ ᱦᱟᱹᱡᱤᱨ ᱜᱮ ᱢᱤᱱᱟᱹᱧᱟ᱾ ᱚᱠᱚᱭ ᱱᱚᱝᱠᱟᱭ ᱠᱟᱹᱢᱤ ᱟᱠᱟᱫ, ᱩᱱᱤ ᱫᱚ ᱟᱯᱮ ᱴᱷᱮᱱ ᱢᱤᱱᱟᱹᱧ ᱞᱮᱠᱟ ᱜᱤᱧ ᱵᱤᱪᱟᱹᱨ ᱟᱠᱟᱫᱮᱭᱟ᱾ ᱤᱧᱟᱹᱜ ᱵᱤᱪᱟᱹᱨ ᱫᱚ ᱱᱚᱣᱟ ᱜᱮ, ᱟᱵᱚᱨᱮᱱ ᱯᱨᱚᱵᱷᱩ ᱡᱤᱥᱩ ᱧᱩᱛᱩᱢ ᱛᱮ ᱢᱤᱫ ᱴᱷᱮᱱ ᱯᱮ ᱡᱟᱨᱣᱟᱜ ᱨᱮ, ᱤᱧ ᱦᱚᱸ ᱡᱤᱣᱤ ᱥᱮᱫ ᱛᱮ ᱟᱯᱮ ᱛᱩᱞᱩᱡ ᱤᱧ ᱛᱟᱦᱮᱱᱟ, ᱟᱨ ᱯᱨᱚᱵᱷᱩ ᱡᱤᱥᱩ ᱢᱟᱹᱥᱤᱭᱟᱜ ᱫᱟᱲᱮ ᱫᱚ ᱟᱵᱚ ᱪᱮᱛᱟᱱ ᱨᱮ ᱛᱟᱦᱮᱱᱟ᱾ ᱩᱱᱨᱮ ᱩᱱᱤ ᱦᱚᱲ ᱫᱚ ᱥᱚᱭᱛᱟᱱ ᱛᱤᱨᱮ ᱡᱤᱢᱟᱹ ᱠᱟᱭ ᱦᱩᱭᱩᱜᱼᱟ, ᱡᱮᱢᱚᱱ ᱩᱱᱤᱭᱟᱜ ᱦᱚᱲᱢᱚ ᱰᱟᱦᱟᱣ ᱢᱟᱨᱟᱜ ᱛᱟᱭ, ᱢᱮᱱᱠᱷᱟᱱ ᱡᱤᱣᱤ ᱫᱚ ᱯᱨᱚᱵᱷᱩ ᱡᱤᱥᱩᱣᱟᱜ ᱦᱤᱡᱩᱜ ᱫᱤᱱ ᱨᱮ ᱵᱟᱧᱪᱟᱣᱮ ᱧᱟᱢ᱾ ᱴᱷᱤᱠ ᱜᱮᱭᱟ, ᱛᱚᱵᱮ ᱱᱚᱰᱮ ᱢᱤᱫᱴᱮᱱ ᱠᱟᱛᱷᱟ ᱵᱚᱱ ᱧᱮᱞᱮᱫ ᱠᱟᱱᱟ ᱡᱮ ᱛᱤᱨᱮ ᱵᱟᱹᱲᱤᱡᱟᱜ ᱵᱚᱱ ᱧᱮᱞᱮᱫ ᱠᱟᱱᱟ, ᱚᱸᱰᱮ ᱨᱚᱲ ᱡᱟᱹᱨᱩᱲ ᱠᱟᱱ ᱛᱟᱵᱚᱱᱟ᱾ ᱚᱱᱠᱟᱜᱮ ᱟᱨᱦᱚᱸ ᱯᱟᱹᱦᱤᱞ ᱠᱚᱨᱤᱱᱛᱷᱤ ᱨᱮᱭᱟᱜ 5ᱭᱟᱜ ᱦᱟᱹᱴᱤᱧ 12 ᱠᱟᱹᱞᱤ ᱟᱨ 13 ᱠᱟᱹᱞᱤ ᱨᱮᱵᱚᱱ ᱧᱮᱞᱮᱫ ᱠᱟᱱᱟ, ᱢᱮᱱᱫᱟᱭ, ᱢᱟᱱᱰᱤᱨ ᱵᱟᱦᱨᱮ ᱨᱮᱱ ᱦᱚᱲ ᱠᱚ ᱵᱤᱪᱟᱹᱨ ᱠᱚ ᱨᱮᱭᱟᱜ ᱫᱚ ᱪᱮᱫ ᱡᱟᱹᱨᱩᱲ ᱯᱟᱲᱟᱣ ᱟᱠᱟᱣᱟᱫᱤᱧᱟ? ᱢᱮᱱᱠᱷᱟᱱ ᱢᱟᱱᱰᱤᱨ ᱨᱮᱱ ᱦᱚᱲ ᱠᱚ ᱵᱤᱪᱟᱹᱨ ᱠᱚᱫᱚ ᱪᱮᱫ ᱞᱮᱠ ᱵᱟᱝ ᱠᱟᱱ ᱛᱟᱯᱮᱭᱟ? ᱚᱠᱚᱭ ᱠᱚ ᱵᱟᱦᱨᱮ ᱨᱮᱱ ᱠᱟᱱ, ᱩᱱᱠᱩᱣᱟᱜ ᱫᱚ ᱤᱥᱥᱚᱨ ᱜᱮᱭᱮ ᱵᱤᱪᱟᱹᱨᱟ᱾ ᱢᱮᱱᱠᱷᱟᱱ ᱥᱚᱱᱚᱛ ᱥᱚᱥᱛᱚᱨ ᱨᱮᱭᱟᱜ ᱠᱟᱛᱷᱟ ᱞᱮᱠᱟ, ᱟᱯᱮ ᱛᱟᱞᱟ ᱠᱷᱚᱱ ᱩᱱᱤ ᱵᱟᱹᱲᱤᱡ ᱦᱚᱲ ᱫᱚ ᱩᱰᱩᱠ ᱜᱤᱰᱤ ᱠᱟᱭ ᱯᱮ᱾ ᱴᱷᱤᱠ ᱜᱮᱭᱟ? ᱛᱚᱵᱮ ᱟᱯᱚᱥᱛᱚᱞ ᱯᱚᱞ ᱱᱚᱰᱮ ᱫᱚ ᱢᱤᱫᱴᱮᱱ ᱚᱱᱠᱟᱱ ᱦᱚᱲ ᱵᱟᱵᱚᱫ ᱛᱮ ᱨᱚᱲᱮᱫ ᱠᱟᱱᱟ, ᱚᱠᱚᱭ ᱫᱚ ᱟᱡ ᱨᱮᱱ ᱠᱟᱹᱠᱤ ᱜᱚᱜᱚ ᱥᱚᱸᱜᱮ ᱛᱮᱭ ᱜᱤᱛᱤᱡ ᱠᱟᱱ ᱛᱟᱦᱮᱸ ᱠᱟᱱ, ᱩᱱᱤ ᱥᱚᱸᱜᱮ ᱛᱮ ᱢᱤᱫᱴᱮᱱ ᱞᱟᱴ ᱜᱷᱟᱴ ᱠᱟᱹᱭ ᱨᱮᱭᱮ ᱛᱟᱦᱮᱸ ᱠᱟᱱ᱾ ᱟᱨ ᱢᱟᱱᱰᱤᱨ ᱫᱚ ᱚᱱᱟᱭ ᱢᱮᱛᱟ ᱠᱚ ᱠᱟᱱᱟ ᱡᱮ ᱩᱱᱤ ᱫᱚ ᱵᱤᱪᱟᱹᱨᱮ ᱯᱮ ᱟᱨ ᱢᱟᱱᱰᱤᱨ ᱠᱷᱚᱱ ᱵᱟᱦᱨᱮ ᱠᱟᱭ ᱯᱮ᱾ ᱴᱷᱤᱠ ᱜᱮᱭᱟ? ᱛᱚᱵᱮ ᱱᱚᱰᱮ ᱟᱹᱰᱤ ᱯᱩᱥᱴᱟᱹᱣ ᱛᱮᱵᱚᱱ ᱧᱮᱞᱮᱫ ᱠᱟᱱᱟ, ᱥᱚᱥᱛᱚᱨ ᱠᱟᱛᱷᱟ ᱫᱚ ᱱᱚᱣᱟ ᱵᱟᱭ ᱢᱟᱱᱟᱭᱮᱫ ᱵᱚᱱᱟ ᱡᱮ ᱵᱟᱹᱲᱤᱡ ᱟᱜ ᱧᱮᱞ ᱠᱟᱛᱮ ᱦᱚᱸ ᱛᱷᱤᱨ ᱜᱮᱵᱚᱱ ᱛᱟᱦᱮᱱ᱾ ᱟᱵᱚ ᱫᱚ ᱵᱟᱹᱲᱤᱡ ᱟᱜ ᱵᱚᱱ ᱧᱮᱞ ᱠᱷᱟᱱ ᱨᱚᱲ ᱡᱟᱹᱨᱩᱲ ᱠᱟᱱ ᱛᱟᱵᱚᱱᱟ᱾ ᱡᱩᱫᱤ ᱢᱟᱛᱷᱟᱭᱟᱜ ᱵᱷᱟᱜᱮ ᱥᱚᱢᱵᱟᱫ 7 ᱦᱟᱹᱴᱤᱧ ᱟᱨ 6 ᱠᱟᱹᱞᱤ ᱨᱮ ᱵᱚᱱ ᱯᱟᱲᱦᱟᱣ ᱞᱮᱠᱷᱟᱱ, ᱚᱸᱰᱮ ᱫᱚ ᱟᱨ ᱢᱤᱫᱴᱮᱡ ᱠᱟᱛᱷᱟ ᱵᱚᱱ ᱯᱟᱲᱦᱟᱣᱮᱫ ᱠᱟᱱᱟ᱾ ᱚᱸᱰᱮ ᱫᱚ ᱢᱮᱱᱫᱟ, ᱚᱠᱟᱴᱟᱜ ᱥᱚᱱᱚᱛ ᱜᱮ, ᱚᱱᱟ ᱫᱚ ᱥᱮᱛᱟ ᱟᱞᱚᱯᱮ ᱮᱢᱟ ᱠᱚᱣᱟ, ᱟᱨ ᱥᱩᱠᱨᱤ ᱥᱟᱢᱟᱝ ᱨᱮ ᱢᱟᱹᱱᱤᱠ ᱦᱚᱸ ᱟᱞᱚᱯᱮ ᱜᱤᱰᱤᱭᱟ᱾ ᱦᱩᱭ ᱫᱟᱲᱮᱭᱟᱜᱼᱟ ᱩᱱᱠᱩ ᱫᱚ ᱚᱱᱟ ᱠᱚᱠᱚ ᱞᱮᱵᱮᱫ ᱜᱟᱥ ᱢᱟᱸᱰᱟᱣᱟ ᱟᱨ ᱟᱹᱪᱩᱨ ᱨᱩᱣᱟᱹᱲ ᱠᱟᱛᱮ ᱟᱯᱮ ᱠᱚ ᱦᱚᱴᱟᱜ ᱪᱤᱨᱟᱹ ᱯᱮᱭᱟ᱾ ᱱᱚᱰᱮ ᱫᱚ ᱱᱚᱣᱟ ᱫᱚ ᱩᱱᱠᱩ ᱠᱚ ᱞᱟᱹᱜᱤᱫ ᱚᱞ ᱠᱟᱱᱟ, ᱚᱠᱚᱭ ᱫᱚ ᱵᱷᱟᱹᱜᱤ ᱥᱚᱢᱵᱟᱫ ᱠᱚ ᱠᱟᱛᱷᱟ ᱠᱚ ᱵᱟᱠᱚ ᱯᱟᱹᱛᱭᱟᱹᱣᱟᱜ, ᱦᱮᱸ, ᱫᱷᱟᱹᱨᱛᱤ ᱨᱮᱱ ᱵᱮᱯᱟᱹᱛᱭᱟᱹᱣ ᱦᱚᱲ ᱵᱟᱵᱚᱫ ᱛᱮᱭᱟᱜ ᱠᱟᱛᱷᱟ ᱠᱟᱱᱟ ᱱᱚᱰᱮ ᱫᱚ᱾ ᱱᱚᱰᱮ ᱫᱚ ᱢᱤᱫᱴᱮᱱ ᱠᱷᱟᱴᱚ ᱛᱮᱵᱚᱱ ᱢᱮᱱ ᱞᱮᱠᱷᱟᱱ, ᱱᱚᱰᱮ ᱫᱚ ᱢᱤᱫᱴᱮᱱ ᱵᱩᱡᱽ ᱨᱮᱭᱟᱜ ᱡᱟᱹᱨᱩᱲ ᱠᱟᱱ ᱛᱟᱵᱚᱱᱟ, ᱩᱨᱩᱢ ᱨᱮᱭᱟᱜ ᱫᱟᱲᱮ ᱟᱵᱚᱨᱮ ᱦᱩᱭᱩᱜ ᱡᱟᱹᱨᱩᱲ ᱠᱟᱱ ᱛᱟᱵᱚᱱᱟ᱾ ᱟᱵᱚ ᱫᱚ ᱩᱨᱩᱢ ᱦᱩᱭᱩᱜ ᱛᱟᱵᱚᱱᱟ ᱡᱮ ᱪᱮᱫ ᱢᱚᱡᱟ ᱟᱨ ᱪᱮᱫ ᱵᱟᱝ ᱢᱚᱡᱟ, ᱚᱠᱚᱭ ᱢᱚᱡᱽ ᱮ ᱠᱟᱹᱢᱤᱭᱮᱫᱟ ᱟᱨ ᱚᱠᱚᱭ ᱢᱚᱡᱽ ᱵᱟᱭ ᱠᱟᱹᱢᱤᱭᱮᱫᱟ᱾ ᱟᱵᱚ ᱫᱚ ᱯᱟᱹᱦᱤᱞ ᱡᱚᱦᱚᱱᱟᱜ ᱪᱤᱴᱷᱤ ᱟᱨ 4 ᱦᱟᱹᱴᱤᱧ ᱯᱟᱹᱦᱤᱞ ᱠᱟᱹᱞᱤ ᱠᱷᱚᱱ 6 ᱠᱟᱹᱞᱤ ᱠᱚᱨᱮ ᱦᱚᱸ ᱚᱸᱰᱮ ᱦᱚᱸ ᱚᱱᱟ ᱡᱤᱱᱤᱥ ᱵᱚᱱ ᱧᱮᱞᱮᱫ ᱠᱟᱱᱟ᱾ ᱟᱨ ᱢᱟᱛᱷᱟᱭᱟᱜ ᱵᱷᱟᱹᱜᱤ ᱥᱚᱢᱵᱟᱫ 18 ᱦᱟᱹᱴᱤᱧ 15 ᱠᱟᱹᱞᱤ ᱠᱷᱚᱱ 18 ᱠᱟᱹᱞᱤ ᱨᱮᱦᱚᱸ ᱚᱸᱰᱮ ᱫᱚ ᱩᱨᱩᱢ, ᱵᱚᱞᱮ ᱯᱟᱨᱠ ᱠᱤ ᱟᱛᱢᱟ, ᱦᱤᱱᱫᱤ ᱛᱮᱵᱚᱱ ᱢᱮᱱ ᱞᱮᱠᱷᱟᱱ ᱯᱟᱨᱠ ᱠᱤ ᱟᱛᱢᱟ, ᱢᱤᱫᱴᱮᱱ ᱩᱨᱩᱢ ᱨᱮᱱ ᱡᱤᱣᱤ ᱟᱵᱚᱨᱮ ᱦᱩᱭᱩᱜ ᱡᱟᱹᱨᱩᱲ ᱜᱮᱭᱟ᱾ ᱮᱯᱷᱮᱥᱤ ᱠᱚᱣᱟᱜ ᱪᱤᱴᱷᱤ 5 ᱦᱟᱹᱴᱤᱧ ᱟᱨ 11 ᱠᱟᱹᱞᱤ ᱫᱚ ᱢᱮᱱᱫᱟ, ᱧᱩᱛ ᱨᱮᱭᱟᱜ ᱵᱤᱱ ᱡᱚᱣᱟᱱᱟᱜ ᱠᱟᱹᱢᱤ ᱠᱚᱨᱮ ᱫᱚ ᱟᱞᱚᱯᱮ ᱥᱮᱞᱮᱫᱚᱜᱼᱟ, ᱵᱤᱪᱠᱚᱢ, ᱚᱱᱟ ᱠᱚ ᱨᱮᱭᱟᱜ ᱫᱳᱥ ᱩᱫᱩᱜ ᱟᱠᱚ ᱯᱮ᱾ ᱟᱹᱰᱤ ᱯᱩᱥᱴᱟᱹᱣ ᱛᱮ ᱢᱮᱱᱫᱟᱭ, ᱵᱟᱹᱲᱤᱡᱟᱜ ᱠᱟᱹᱢᱤ ᱛᱤᱨᱮ ᱟᱯᱮ ᱠᱚ ᱛᱟᱞᱟᱨᱮ ᱦᱩᱭᱩᱜ ᱠᱟᱱᱟ, ᱚᱱᱟᱨᱮ ᱟᱞᱚᱯᱮ ᱥᱮᱞᱮᱫᱚᱜᱼᱟ᱾ ᱵᱤᱪᱠᱚᱢ ᱚᱱᱟ ᱠᱚ ᱨᱮᱭᱟᱜ ᱫᱳᱥ ᱩᱫᱩᱜ ᱟᱠᱚ ᱯᱮ᱾ ᱟᱵᱚ ᱫᱚ ᱱᱚᱰᱮ ᱚᱱᱟ ᱡᱤᱱᱤᱥ ᱟᱹᱰᱤ ᱯᱩᱥᱴᱟᱹᱣ ᱛᱮᱵᱚᱱ ᱧᱮᱞᱮᱫ ᱠᱟᱱᱟ᱾ ᱛᱚᱵᱮ ᱡᱤᱥᱩ ᱢᱟᱹᱥᱤ ᱛᱤᱨᱮ ᱢᱮᱱᱫᱟ, "ᱫᱳᱥ ᱟᱞᱚᱯᱮ ᱞᱟᱜᱟᱣᱟ, ᱟᱞᱚᱯᱮ ᱵᱤᱪᱟᱹᱨᱟ", ᱚᱱᱟ ᱨᱮᱭᱟᱜ ᱢᱚᱛᱞᱚᱵ ᱚᱠᱟᱴᱟᱜ ᱡᱟᱹᱨᱩᱲ ᱠᱟᱱ ᱱᱮᱛᱤᱠ ᱠᱟᱛᱷᱟ, ᱚᱠᱟᱴᱟᱜ ᱵᱷᱩᱞ ᱦᱩᱭᱩᱜ ᱠᱟᱱ, ᱚᱸᱰᱮ ᱨᱚᱨᱚᱲ ᱫᱚ ᱵᱟᱭ ᱢᱟᱱᱟ ᱟᱠᱟᱫ ᱵᱚᱱᱟ᱾ ᱛᱚᱵᱮ ᱡᱤᱥᱩ ᱢᱟᱹᱥᱤ ᱫᱚ ᱪᱮᱫ ᱮ ᱢᱟᱱᱟᱣ ᱟᱠᱟᱫ ᱵᱚᱱᱟ? ᱡᱤᱥᱩ ᱢᱟᱹᱥᱤ ᱫᱚ, ᱦᱤᱱᱫᱤ ᱛᱮᱵᱚᱱ ᱢᱮᱱ ᱞᱮᱠᱷᱟᱱ, यीशु ने गलत रूप से आलोचना करने और गलत दोष लगाने से मना किया है। ᱢᱮᱛᱟᱜ ᱢᱮ, ᱵᱟᱹᱲᱤᱡ ᱞᱮᱠᱟᱛᱮ ᱮᱴᱟᱜ ᱦᱚᱲ ᱠᱚᱣᱟᱜ ᱫᱳᱥ ᱥᱮᱸᱫᱽᱨᱟᱭ ᱟᱨ ᱩᱱᱠᱩ ᱵᱤᱪᱟᱹᱨ ᱠᱚᱭᱮ ᱢᱟᱱᱟᱣ ᱟᱠᱟᱫ ᱵᱚᱱᱟ᱾ ᱦᱮᱸ, ᱟᱭᱢᱟ ᱦᱚᱲ ᱠᱚ ᱫᱚ ᱮᱴᱟᱜ ᱦᱚᱲ ᱠᱚ ᱵᱚᱫᱱᱟᱢ ᱠᱚ ᱞᱟᱹᱜᱤᱫ ᱟᱨ ᱩᱱᱠᱩ ᱫᱳᱥ ᱥᱮᱸᱫᱽᱨᱟᱭ ᱞᱟᱹᱜᱤᱫ ᱱᱚᱣᱟ ᱠᱚ ᱠᱩᱨᱩᱢᱩᱴᱩᱭᱟ᱾ ᱢᱮᱱᱠᱷᱟᱱ ᱥᱚᱥᱛᱚᱨ ᱠᱟᱛᱷᱟ ᱨᱮ ᱟᱵᱚ ᱫᱚ ᱱᱚᱣᱟ ᱫᱚ ᱢᱟᱱᱟ ᱜᱮᱭᱟ᱾ ᱟᱵᱚ ᱫᱚ ᱨᱳᱢᱤ ᱠᱚᱣᱟᱜ ᱪᱤᱴᱷᱤ ᱟᱨ 14ᱟᱜ ᱦᱟᱹᱴᱤᱧ 10 ᱠᱟᱹᱞᱤ ᱵᱚᱱ ᱯᱟᱲᱦᱟᱣ ᱞᱮᱠᱷᱟᱱᱮ ᱢᱮᱱᱫᱟ ᱡᱮ, ᱮᱸᱰᱮᱠᱷᱟᱱ ᱪᱮᱫᱟᱜ ᱟᱢ ᱫᱚ ᱟᱢᱨᱮᱱ ᱵᱚᱭᱦᱟᱢᱟᱜ ᱫᱳᱥᱮᱢ ᱥᱟᱵ ᱮᱫᱟ? ᱟᱨ ᱪᱮᱫᱟᱜ ᱟᱢᱨᱮᱱ ᱵᱚᱭᱦᱟᱢᱟᱜ ᱫᱳᱥ, ᱵᱚᱭᱦᱟ ᱫᱚᱢ ᱱᱤᱦᱟᱹᱛ ᱤᱫᱤ ᱠᱟᱱᱟ? ᱵᱤᱪᱟᱹᱨ ᱞᱟᱹᱜᱤᱫ ᱢᱟ ᱥᱟᱱᱟᱢ ᱠᱚᱜᱮ ᱪᱚᱝ ᱤᱥᱚᱨ ᱥᱟᱢᱟᱝ ᱨᱮ ᱛᱤᱸᱜᱩᱱ ᱦᱩᱭᱩᱜ ᱛᱟᱵᱚᱱ᱾ ᱟᱯᱚᱥᱛᱚᱞ ᱯᱚᱞ ᱮ ᱢᱮᱱᱫᱟ, ᱟᱢᱨᱮᱱ ᱵᱚᱭᱦᱟ ᱪᱮᱫᱟᱜ ᱮᱢ ᱫᱳᱥᱮᱢ ᱥᱟᱵ ᱮᱫ ᱛᱟᱭᱟ? ᱟᱨ ᱪᱮᱫᱟᱜ ᱮᱢ ᱱᱤᱦᱟᱹᱛ ᱤᱫᱤ ᱠᱟᱱᱟ, ᱚᱱᱟ ᱡᱤᱱᱤᱥ ᱮ ᱢᱮᱱᱫᱟ᱾ ᱟᱫᱚ ᱟᱹᱣᱲᱤᱱᱟᱜ ᱛᱮ ᱟᱯᱱᱟᱨ ᱨᱮᱱ ᱦᱚᱲ ᱠᱚ ᱥᱮ ᱟᱨ ᱡᱟᱦᱟᱸᱭ ᱜᱮ ᱢᱟᱸᱰᱮ ᱨᱮᱱ ᱠᱚ, ᱩᱱᱠᱩ ᱵᱚᱫᱱᱟᱢ ᱠᱚ ᱨᱮᱭᱟᱜ ᱟᱨ ᱩᱱᱠᱩ ᱱᱤᱦᱟᱹᱛ ᱠᱚ ᱨᱮᱭᱟᱜ ᱢᱤᱫᱴᱮᱱ ᱥᱟᱱᱟ ᱞᱟᱹᱭ ᱠᱟᱛᱮ ᱟᱵᱚ ᱫᱚ ᱩᱱᱠᱩᱣᱟᱜ ᱫᱳᱥ ᱠᱚᱵᱚᱱ ᱥᱮᱸᱫᱽᱨᱟᱭ, ᱱᱚᱣᱟ ᱜᱮ ᱯᱨᱚᱵᱷᱩ ᱫᱚᱭ ᱢᱟᱱᱟᱭᱮᱫ ᱵᱚᱱᱟ᱾ ᱱᱚᱣᱟ ᱫᱷᱟᱹᱨᱛᱤ ᱨᱮᱵᱚᱱ ᱧᱮᱞᱮᱫ ᱠᱟᱱᱟ, ᱢᱟᱱᱣᱟ ᱠᱚᱫᱚ ᱥᱟᱹᱨᱤᱜᱮ ᱮᱴᱟᱜ ᱦᱚᱲ ᱠᱚᱣᱟᱜ ᱫᱳᱥ ᱠᱚ ᱧᱟᱢ ᱵᱟᱲᱟᱭᱟ᱾ ᱟᱫᱚ ᱪᱮᱫᱟᱜ ᱠᱚ ᱧᱟᱢ ᱵᱟᱲᱟᱭᱟ? ᱟᱫᱚᱢ ᱦᱚᱲ ᱠᱚᱫᱚ ᱱᱚᱣᱟ ᱨᱮ ᱟᱹᱰᱤ, ᱮᱴᱟᱜ ᱦᱚᱲ ᱠᱚᱣᱟᱜ ᱫᱳᱥ ᱥᱮᱸᱫᱽᱨᱟ ᱛᱮ ᱟᱠᱚ ᱫᱚ ᱟᱹᱰᱤ ᱢᱟᱱᱚᱛ ᱠᱚ ᱵᱩᱡᱷᱟᱹᱣᱟ᱾ ᱟᱫᱚᱢ ᱦᱚᱲ ᱫᱚ ᱨᱟᱹᱥᱠᱟᱹ ᱦᱚᱸᱠᱚ ᱵᱩᱡᱷᱟᱹᱣᱟ ᱛᱤᱨᱮ ᱮᱴᱟᱜ ᱦᱚᱲ ᱠᱚ ᱫᱳᱥ ᱠᱚ ᱧᱟᱢ ᱵᱟᱲᱟ ᱞᱮᱠᱷᱟᱱ, ᱟᱨ ᱠᱚ ᱞᱟᱹᱭ ᱵᱟᱲᱟ ᱞᱮᱠᱷᱟᱱ ᱟᱹᱰᱤ ᱨᱟᱹᱥᱠᱟᱹ ᱠᱚ ᱵᱩᱡᱷᱟᱹᱣᱟ᱾ ᱢᱮᱱᱠᱷᱟᱱ ᱤᱥᱥᱚᱨ ᱨᱮᱱ ᱦᱚᱲ ᱠᱚᱫᱚ ᱚᱱᱟ ᱠᱷᱚᱱ ᱵᱟᱧᱪᱟᱣ ᱜᱮ ᱛᱟᱦᱮᱱ ᱡᱟᱹᱨᱩᱲ ᱠᱟᱱ ᱛᱟᱵᱚᱱᱟ᱾ ᱮᱸᱰᱮᱠᱷᱟᱱ ᱪᱮᱫᱟᱜ ᱟᱵᱚ ᱫᱚ ᱫᱳᱥ ᱵᱟᱝ ᱞᱟᱜᱟᱣ ᱡᱟᱹᱨᱩᱲ ᱠᱟᱱᱟ ᱮᱴᱟᱜ ᱦᱚᱲ ᱨᱮ? ᱪᱮᱫᱟᱜ ᱮᱴᱟᱜ ᱦᱚᱲ ᱠᱚ ᱟᱹᱣᱲᱤᱱᱟᱜ ᱛᱮ ᱵᱟᱝ ᱵᱤᱪᱟᱹᱨ ᱠᱚ ᱡᱟᱹᱨᱩᱲ ᱠᱟᱱ ᱛᱟᱵᱚᱱᱟ? ᱟᱫᱚ ᱢᱤᱫ ᱵᱟᱨ ᱠᱟᱛᱷᱟ ᱵᱚᱱ ᱧᱮᱞᱟ᱾ ᱱᱚᱣᱟ ᱤᱭᱟᱹᱛᱮ ᱮᱴᱟᱜ ᱦᱚᱲ ᱠᱚᱣᱟᱜ ᱫᱳᱥ ᱵᱟᱝ ᱥᱟᱵ ᱡᱟᱹᱨᱩᱲ ᱠᱟᱱ ᱛᱟᱵᱚᱱᱟ, ᱵᱟᱝ ᱞᱟᱜᱟᱣ ᱡᱟᱹᱨᱩᱲ ᱠᱟᱱᱟ᱾ ᱪᱮᱫᱟᱜ ᱡᱮ ᱟᱵᱚ ᱫᱚ ᱵᱤᱪᱟᱹᱨ ᱠᱚᱫᱚ ᱵᱚᱱ ᱵᱟᱝ ᱠᱟᱱᱟ, क्योंकि हम न्यायी नहीं हैं। ᱤᱥᱥᱚᱨ ᱠᱟᱱᱟᱭ ᱵᱤᱪᱟᱹᱨᱤᱡ ᱫᱚ᱾ ᱩᱱᱤ ᱜᱮ ᱱᱟᱦᱟᱜ ᱢᱤᱫ ᱫᱤᱱ ᱦᱤᱞᱳᱜ ᱡᱚᱛᱚ ᱦᱚᱲ ᱠᱚᱭ ᱪᱤᱠᱟ ᱵᱚᱱᱟᱭ? ᱵᱤᱪᱟᱹᱨ ᱵᱚᱱᱟ᱾ ᱛᱤᱱᱨᱮ ᱮᱴᱟᱜ ᱦᱚᱲ ᱠᱚᱣᱟᱜ ᱫᱳᱥ ᱵᱚᱱ ᱥᱟᱵ ᱮᱫ ᱠᱟᱱᱟ ᱟᱨ ᱮᱴᱟᱜ ᱦᱚᱲ ᱠᱚᱵᱚᱱ ᱵᱤᱪᱟᱹᱨᱮᱫ ᱠᱚᱣᱟ ᱟᱹᱣᱲᱤᱱᱟᱜ ᱛᱮ, ᱚᱱᱟ ᱨᱮᱭᱟᱜ ᱢᱟᱱᱮ ᱤᱥᱥᱚᱨᱟᱜ ᱴᱷᱟᱹᱭ ᱨᱮ ᱟᱵᱚ ᱫᱚᱵᱚᱱ ᱛᱤᱸᱜᱩᱱᱚᱜ ᱠᱟᱱᱟ ᱟᱨ ᱤᱥᱥᱚᱨᱟᱜ ᱴᱷᱟᱹᱭ ᱵᱚᱱ ᱦᱟᱛᱟᱣᱮᱫ ᱠᱟᱱᱟ᱾ ᱟᱫᱚ ᱚᱱᱟ ᱛᱮᱜᱮ ᱟᱵᱚ ᱫᱚ ᱚᱱᱟ ᱠᱷᱚᱱ ᱵᱟᱧᱪᱟᱣ ᱛᱟᱦᱮᱱ ᱡᱟᱹᱨᱩᱲ ᱠᱟᱱ ᱛᱟᱵᱚᱱᱟ᱾ ᱨᱳᱢᱤ ᱠᱚᱣᱟᱜ ᱪᱤᱴᱷᱤ 84ᱟᱜ ᱦᱟᱹᱴᱤᱧ ᱟᱨ 4 ᱠᱟᱹᱞᱤ ᱫᱚᱭ ᱢᱮᱱᱫᱟ, ᱟᱢ ᱫᱚᱢ ᱪᱤᱞᱤ ᱠᱟᱱᱛᱮ ᱮᱴᱟᱜ ᱦᱚᱲ ᱨᱮᱱ ᱜᱩᱛᱤᱢ ᱵᱤᱪᱟᱹᱨᱤᱫᱮ ᱠᱟᱱᱟ? ᱩᱱᱤ ᱫᱚᱭ ᱛᱤᱸᱜᱩ ᱴᱟᱨᱦᱟᱣᱜᱼᱟ ᱥᱮ ᱧᱩᱨᱩᱜᱼᱟ, ᱚᱱᱟ ᱫᱚ ᱩᱱᱤ ᱨᱮᱱ ᱠᱤᱥᱟᱹᱬ ᱜᱮᱭᱮ ᱵᱩᱡᱷᱟᱹᱣᱟ᱾ ᱢᱮᱱᱠᱷᱟᱱ ᱩᱱᱤ ᱫᱚᱭ ᱛᱤᱸᱜᱩ ᱴᱟᱨᱦᱟᱣᱜᱼᱟ, ᱯᱨᱚᱵᱷᱩ ᱤᱥᱥᱚᱨ ᱜᱮ ᱩᱱᱤ ᱫᱚᱭ ᱛᱤᱸᱜᱩ ᱴᱟᱨᱦᱟᱣ ᱚᱪᱚᱭᱮᱭᱟ᱾ ᱱᱚᱰᱮ ᱵᱚᱱ ᱧᱮᱞᱮᱫ ᱠᱟᱱᱟ ᱡᱮ ᱟᱵᱚ ᱫᱚ ᱞᱮᱠ ᱵᱟᱹᱱᱩᱜ ᱛᱟᱵᱚᱱᱟ᱾ ᱟᱯᱚᱥᱛᱚᱞ ᱯᱚᱞᱮ ᱢᱮᱱᱫᱟ, ᱟᱢ ᱫᱚᱢ ᱪᱤᱞᱤ ᱠᱟᱱᱛᱮ ᱮᱴᱟᱜ ᱦᱚᱲ ᱨᱮᱱ ᱜᱩᱛᱤᱭᱟᱜ ᱫᱳᱥᱮᱢ ᱥᱮᱸᱫᱽᱨᱟᱭᱮᱫ ᱠᱟᱱᱟ? ᱟᱵᱚ ᱫᱚ ᱚᱱᱟ ᱵᱟᱝ ᱪᱤᱠᱟ ᱡᱟᱹᱨᱩᱲ ᱠᱟᱱᱟ, ᱪᱮᱫᱟᱜ ᱡᱮ ᱟᱵᱚ ᱫᱚ ᱱᱚᱣᱟ ᱵᱤᱪᱟᱹᱨ ᱠᱟᱹᱢᱤ ᱫᱚ ᱤᱥᱥᱚᱨᱟᱜ ᱠᱟᱱᱟ᱾ ᱡᱟᱠᱚᱵᱟᱜ ᱪᱤᱴᱷᱤ ᱟᱨ ᱚᱱᱟ ᱨᱮᱭᱟᱜ 4ᱟᱜ ᱦᱟᱹᱴᱤᱧ ᱟᱨ 11 ᱠᱟᱹᱞᱤ ᱟᱨ 12 ᱠᱟᱹᱞᱤ ᱦᱚᱸ ᱚᱱᱠᱟ ᱜᱮ ᱢᱮᱱᱫᱟ, ᱮ ᱵᱚᱭᱦᱟ ᱠᱚ, ᱟᱞᱚᱯᱮ ᱚᱠᱛᱟ ᱵᱟᱲᱟᱭᱟ᱾ ᱚᱠᱚᱭ ᱵᱚᱭᱦᱟ ᱩᱯᱟᱹᱨ ᱛᱮ ᱠᱟᱛᱷᱟᱭ ᱨᱚᱲ ᱥᱮ ᱵᱚᱭᱦᱟᱣᱟᱜ ᱫᱳᱥ ᱠᱚᱭ ᱧᱟᱢ ᱵᱟᱲᱟᱭᱮᱫ, ᱩᱱᱤ ᱫᱚ ᱟᱹᱱ ᱩᱯᱟᱹᱨ ᱛᱮ ᱠᱟᱛᱷᱟᱭ ᱨᱚᱲᱟ ᱟᱨ ᱟᱹᱱ ᱟᱹᱨᱤ ᱨᱮᱭᱟᱜ ᱫᱳᱥ ᱠᱚᱭ ᱰᱷᱩᱸᱰᱷᱟᱹᱣ ᱵᱟᱲᱟᱭᱟ᱾ ᱟᱢ ᱫᱚ ᱟᱹᱱ ᱟᱹᱨᱤ ᱨᱮᱭᱟᱜ ᱫᱳᱥ ᱠᱚᱢ ᱧᱟᱢ ᱵᱟᱲᱟᱭᱮᱫ ᱠᱷᱟᱱ, ᱮᱸᱰᱮᱠᱷᱟᱱ ᱚᱱᱟ ᱫᱚ ᱵᱟᱢ ᱢᱟᱱᱟᱣ ᱮᱫᱟ, ᱵᱤᱪᱠᱚᱢ ᱚᱱᱟ ᱨᱮᱭᱟᱜ ᱮᱢ ᱵᱤᱪᱟᱹᱨ ᱮᱫᱟ᱾ ᱮᱠᱮᱱ ᱢᱤᱫ ᱦᱚᱲ ᱜᱮ ᱢᱮᱱᱟᱭᱟ, ᱚᱠᱚᱭ ᱫᱚ ᱟᱹᱱ ᱟᱹᱨᱤ ᱠᱚᱭ ᱮᱢᱚᱜ ᱮᱢᱚᱜ ᱠᱟᱱ ᱟᱨᱮ ᱵᱤᱪᱟᱹᱨ ᱠᱟᱱ, ᱩᱱᱤ ᱜᱮᱭᱮ ᱨᱩᱠᱷᱤᱭᱟᱹ ᱫᱟᱲᱮᱭᱟᱜᱼᱟ ᱟᱨᱮ ᱢᱟᱨᱟᱣ ᱫᱟᱲᱮᱭᱟᱜᱼᱟ᱾ ᱟᱢ ᱫᱚᱢ ᱚᱠᱚᱭ ᱠᱟᱱᱛᱮ ᱟᱢ ᱟᱰᱮ ᱯᱟᱥᱮ ᱨᱮᱱ ᱦᱚᱲᱟᱜ ᱫᱳᱥ ᱠᱚᱢ ᱧᱟᱢ ᱵᱟᱲᱟᱭᱮᱫᱟ? ᱛᱚᱵᱮ ᱟᱹᱰᱤ ᱯᱩᱥᱴᱟᱹᱣ ᱜᱮᱭᱟ ᱡᱮ ᱟᱵᱚ ᱫᱚ ᱵᱤᱪᱟᱹᱨ ᱠᱚᱫᱚ ᱵᱚᱱ ᱵᱟᱝ ᱠᱟᱱᱟ ᱚᱱᱟ ᱡᱤᱱᱤᱥ᱾ ᱚᱱᱟ ᱤᱭᱟᱹ ᱛᱮᱜᱮ ᱮᱴᱟᱜ ᱠᱚᱣᱟᱜ ᱫᱳᱥ ᱥᱮ ᱮᱴᱟᱜ ᱠᱚᱨᱮ ᱫᱳᱥ ᱵᱟᱝ ᱞᱟᱜᱟᱣ ᱡᱟᱹᱨᱩᱲ ᱠᱟᱱ ᱛᱟᱵᱚᱱᱟ᱾ ᱫᱚᱥᱟᱨᱟᱜ, ᱪᱮᱫᱟᱜ ᱮᱴᱟᱜ ᱠᱚᱣᱟᱜ ᱫᱳᱥ ᱵᱟᱝ ᱥᱟᱵ ᱡᱟᱹᱨᱩᱲ ᱠᱟᱱᱟ ᱥᱮ ᱮᱴᱟᱜ ᱠᱚᱨᱮ ᱫᱳᱥ ᱵᱟᱝ ᱞᱟᱜᱟᱣ ᱡᱟᱹᱨᱩᱲ ᱠᱟᱱᱟ? ᱪᱮᱫᱟᱜ ᱡᱮ ᱟᱵᱚ ᱦᱚᱸ ᱢᱤᱫ ᱫᱤᱱ ᱵᱤᱪᱟᱹᱨ ᱦᱩᱭᱩᱜ ᱛᱟᱵᱚᱱᱟ, ᱥᱮᱵᱚᱱ ᱢᱮᱱᱟ, ᱪᱮᱫᱟᱜ ᱡᱮ ᱟᱵᱚᱣᱟᱜ ᱦᱚᱸ ᱢᱤᱫ ᱫᱤᱱ ᱵᱤᱪᱟᱹᱨ ᱦᱩᱭᱩᱜᱼᱟ᱾ ᱢᱟᱛᱷᱟᱭᱟᱜ ᱵᱷᱟᱜᱮ ᱥᱚᱢᱵᱟᱫ 7 ᱦᱟᱹᱴᱤᱧ ᱟᱨ ᱫᱚᱥᱟᱨ ᱠᱟᱹᱞᱤ ᱢᱮᱱᱫᱟ, ᱮᱱᱛᱮ ᱪᱮᱫ ᱞᱮᱠᱟ ᱮᱴᱟᱜ ᱠᱚᱣᱟᱜ ᱫᱳᱥ ᱠᱚᱯᱮ ᱥᱟᱵᱟ, ᱚᱱᱠᱟ ᱜᱮ ᱟᱯᱮᱭᱟᱜ ᱫᱳᱥ ᱠᱚᱦᱚᱸ ᱥᱟᱵᱚᱜ ᱛᱟᱯᱮᱭᱟ᱾ ᱟᱨ ᱪᱮᱫ ᱞᱮᱠᱟ ᱯᱮ ᱥᱚᱝ ᱟᱠᱚᱣᱟ, ᱚᱱᱠᱟ ᱜᱮ ᱟᱯᱮ ᱞᱟᱹᱜᱤᱫ ᱦᱚᱸ ᱥᱚᱝᱚᱜᱼᱟ᱾ ᱟᱹᱰᱤ ᱯᱩᱥᱴᱟᱹᱣ ᱜᱮᱭᱟ᱾ ᱡᱩᱫᱤ ᱮᱴᱟᱜ ᱠᱚᱣᱟᱜ ᱫᱳᱥ ᱠᱚ ᱟᱵᱚ ᱵᱚᱱ ᱧᱟᱢ ᱵᱟᱲᱟᱭᱟ, ᱛᱚᱵᱮ ᱟᱵᱚᱣᱟᱜ ᱫᱳᱥ ᱦᱚᱸ ᱧᱟᱢᱚᱜ ᱛᱟᱵᱚᱱᱟ᱾ ᱟᱵᱚ ᱦᱚᱸ ᱤᱥᱥᱚᱨ ᱵᱟᱵᱟ ᱢᱤᱫ ᱫᱤᱱᱮ ᱵᱤᱪᱟᱹᱨ ᱵᱚᱱᱟ᱾ ᱟᱨ ᱮ ᱢᱮᱱᱫᱟ, ᱚᱠᱟ ᱞᱮᱠᱟ ᱯᱮ ᱥᱚᱝ ᱟᱠᱚᱣᱟ, ᱚᱱᱠᱟ ᱜᱮ ᱟᱯᱮ ᱞᱟᱹᱜᱤᱫ ᱦᱚᱸ ᱥᱚᱝᱚᱜᱼᱟ᱾ ᱢᱮᱛᱟᱜ ᱢᱮ, ᱮᱴᱟᱜ ᱦᱚᱲ ᱠᱚ ᱪᱮᱫ ᱞᱮᱠᱟ ᱮᱫᱽᱨᱮ ᱥᱟᱞᱟᱜ ᱵᱚᱱ ᱨᱚᱲ ᱟᱠᱚᱣᱟ, ᱮᱴᱟᱜ ᱦᱚᱲ ᱠᱚ ᱯᱨᱚᱛᱤ ᱛᱮ ᱟᱵᱚ ᱫᱚ ᱟᱹᱰᱤ ᱵᱮᱢᱟᱭᱟ ᱥᱮ ᱠᱩᱢᱟᱭᱟ ᱦᱚᱸ ᱵᱚᱱ ᱩᱫᱩᱜᱚᱜᱼᱟ, ᱛᱚᱵᱮ ᱤᱥᱥᱚᱨ ᱵᱟᱵᱟ ᱫᱚ ᱚᱱᱠᱟ ᱞᱮᱠᱟ ᱜᱮ ᱟᱵᱚ ᱛᱩᱞᱩᱡ ᱦᱚᱸᱭ ᱩᱫᱩᱜᱚᱜᱼᱟ ᱥᱮ ᱟᱵᱚ ᱛᱩᱞᱩᱡ ᱦᱚᱸᱭ ᱵᱮᱣᱦᱟᱨᱟ᱾ ᱨᱳᱢᱤ ᱠᱚᱣᱟᱜ ᱪᱤᱴᱷᱤ 14 ᱦᱟᱹᱴᱤᱧ 12 ᱠᱟᱹᱞᱤ ᱫᱚ ᱢᱮᱱᱫᱟ, ᱮᱸᱰᱮᱠᱷᱟᱱ ᱧᱮᱞᱚᱜ ᱠᱟᱱᱟ, ᱟᱵᱚ ᱢᱤᱢᱤᱫ ᱦᱚᱲ ᱫᱚ ᱟᱯᱱᱟᱨ ᱨᱮᱭᱟᱝ ᱞᱮᱠᱷᱟ ᱡᱚᱠᱷᱟ ᱤᱥᱥᱚᱨ ᱮᱢᱟᱭ ᱦᱩᱭᱩᱜ ᱛᱟᱵᱚᱱᱟ᱾ ᱟᱵᱚ ᱡᱚᱛᱚ ᱠᱚ ᱢᱤᱫ ᱫᱤᱱ ᱤᱥᱥᱚᱨ ᱵᱟᱵᱟ ᱫᱚ ᱟᱯᱱᱟᱨᱟᱜ ᱞᱮᱠᱷᱟ ᱡᱚᱠᱷᱟ ᱮᱢᱟᱭ ᱦᱩᱭᱩᱜ ᱛᱟᱵᱚᱱᱟ᱾ ᱤᱱᱟᱹ ᱠᱟᱛᱮ ᱫᱚᱥᱟᱨ ᱠᱚᱨᱤᱱᱛᱷᱤ ᱟᱨ ᱚᱱᱟ ᱨᱮᱭᱟᱜ 5ᱭᱟᱜ ᱦᱟᱹᱴᱤᱧ ᱟᱨ 10 ᱠᱟᱹᱞᱤ ᱫᱚᱭ ᱢᱮᱱᱫᱟ, ᱮᱱᱛᱮ ᱢᱟᱹᱥᱤᱭᱟᱜ ᱵᱤᱪᱟᱹᱨ ᱫᱩᱲᱩᱵᱟᱜ ᱥᱟᱢᱟᱝ ᱨᱮ ᱟᱵᱚ ᱥᱟᱱᱟᱢ ᱠᱚᱣᱟᱜ ᱡᱚᱛᱚᱣᱟᱜ ᱫᱚ ᱥᱚᱫᱚᱨᱚᱜᱼᱟ, ᱡᱮᱢᱚᱱ ᱟᱵᱚ ᱢᱤᱢᱤᱫ ᱠᱚ ᱱᱚᱣᱟ ᱦᱚᱲᱢᱚ ᱨᱮ ᱛᱟᱦᱮᱸ ᱠᱟᱛᱮ ᱚᱠᱟ ᱵᱚᱱ ᱠᱟᱹᱢᱤ ᱟᱠᱟᱫ, ᱵᱟᱝ ᱫᱚ ᱵᱩᱜᱤ ᱟᱨ ᱵᱟᱝ ᱫᱚ ᱵᱟᱹᱲᱤᱡ, ᱚᱱᱟ ᱞᱮᱠᱟᱜᱮ ᱠᱩᱲᱟᱹᱭ ᱵᱚᱱ ᱧᱟᱢᱟ᱾ ᱱᱚᱰᱮ ᱦᱚᱸᱵᱚᱱ ᱧᱮᱞᱮᱫ ᱠᱟᱱᱟ, ᱢᱤᱫ ᱫᱤᱱ ᱵᱤᱥᱣᱟᱹᱥᱤ ᱠᱚᱣᱟᱜ ᱵᱤᱪᱟᱹᱨ ᱦᱩᱭᱩᱜᱼᱟ᱾ ᱤᱥᱥᱚᱨ ᱵᱟᱵᱟ ᱫᱚ ᱟᱵᱚ ᱦᱚᱲᱢᱚ ᱛᱮ ᱚᱠᱟᱴᱟᱜ ᱵᱩᱜᱤ ᱵᱟᱹᱲᱤᱡ ᱵᱚᱱ ᱠᱟᱹᱢᱤ ᱟᱠᱟᱫ, ᱚᱱᱟᱭ ᱵᱤᱪᱟᱹᱨ ᱵᱚᱱᱟ᱾ ᱡᱟᱠᱚᱵᱟᱜ ᱪᱤᱴᱷᱤ ᱫᱚᱥᱟᱨ ᱦᱟᱹᱴᱤᱧ ᱟᱨ 12 ᱠᱟᱹᱞᱤ ᱢᱮᱱᱫᱟ, ᱚᱠᱟᱴᱟᱜ ᱟᱹᱱ ᱫᱚ ᱢᱟᱱᱣᱟ ᱥᱟᱹᱫᱷᱤᱱᱮ ᱫᱟᱱ ᱟᱠᱚ ᱠᱟᱱ, ᱟᱨ ᱚᱱᱟ ᱟᱹᱱ ᱦᱚᱛᱮᱛᱮ ᱚᱠᱚᱭ ᱠᱚᱣᱟᱜ ᱵᱤᱪᱟᱹᱨ ᱦᱩᱭᱩᱜ, ᱩᱱᱠᱩ ᱞᱮᱠᱟᱜᱮ ᱠᱟᱛᱷᱟ ᱨᱚᱲ ᱯᱮ ᱟᱨ ᱵᱮᱣᱦᱟᱨ ᱯᱮ᱾ ᱟᱫᱚ ᱚᱱᱟ ᱤᱫᱤ ᱥᱚᱥᱛᱚᱨ ᱠᱟᱛᱷᱟ ᱚᱠᱟ ᱞᱮᱠᱟᱭ ᱢᱮᱛᱟᱵᱚᱱ ᱠᱟᱱᱟ, ᱟᱵᱚ ᱫᱚ ᱚᱱᱠᱟ ᱡᱤᱵᱚᱱ ᱠᱷᱮᱢᱟᱣ ᱡᱟᱹᱨᱩᱲ ᱠᱟᱱ ᱛᱟᱵᱚᱱᱟ᱾ ᱡᱮᱢᱚᱱ ᱟᱵᱚ ᱛᱤᱨᱮᱵᱚᱱ ᱵᱤᱪᱟᱹᱨ ᱦᱚᱪᱚᱜ, ᱟᱵᱚ ᱦᱚᱸ ᱴᱷᱤᱠ ᱴᱷᱤᱠ ᱠᱩᱲᱟᱹᱭ ᱵᱚᱱ ᱧᱟᱢ ᱫᱟᱲᱮᱭᱟᱜ᱾ ᱟᱨᱦᱚᱸ ᱟᱭᱢᱟ ᱠᱟᱛᱷᱟ ᱢᱮᱱᱟᱜᱼᱟ᱾ ᱡᱩᱫᱤ ᱜᱟᱹᱞᱟᱹᱛᱤ ᱠᱚᱣᱟᱜ ᱪᱤᱴᱷᱤ ᱟᱨ 7 ᱦᱟᱹᱴᱤᱧ ᱵᱚᱱ ᱯᱟᱲᱦᱟᱣ ᱞᱮᱠᱷᱟᱱᱮ ᱢᱮᱱᱫᱟ, ᱟᱯᱮ ᱫᱚ ᱟᱞᱚᱯᱮ ᱵᱩᱞᱟᱹᱜᱼᱟ, ᱤᱥᱥᱚᱨ ᱫᱚ ᱚᱦᱚᱭ ᱥᱤᱲᱚᱠ ᱚᱪᱚ ᱞᱮᱱᱟ᱾ ᱮᱱᱛᱮ ᱚᱠᱚᱭ ᱚᱠᱟᱴᱟᱜ ᱮ ᱮᱨᱟ, ᱩᱱᱤ ᱫᱚ ᱤᱱᱟᱹ ᱜᱮᱭᱮ ᱤᱨᱟ᱾ ᱫᱩᱲᱮ ᱠᱚ, ᱡᱩᱫᱤ ᱟᱵᱚ ᱫᱚ ᱚᱠᱟ ᱞᱮᱠᱟ ᱟᱵᱚ ᱮᱴᱟᱜ ᱦᱚᱲ ᱠᱚᱣᱟᱜ ᱫᱳᱥ ᱠᱚᱵᱚᱱ ᱧᱟᱢ ᱵᱟᱲᱟᱭ ᱠᱷᱟᱱ, ᱟᱵᱚ ᱦᱚᱸ ᱟᱵᱚ ᱞᱟᱹᱜᱤᱫ ᱫᱳᱥ ᱨᱮᱭᱟᱜ ᱤᱛᱟᱹ ᱵᱚᱱ ᱮᱨᱮᱫ ᱠᱟᱱᱟ᱾ ᱟᱨ ᱚᱱᱟᱜᱮ ᱢᱤᱫ ᱫᱤᱱ ᱫᱚᱵᱚᱱ ᱤᱨᱟ᱾ ᱚᱱᱟ ᱤᱭᱟᱹ ᱛᱮᱜᱮ ᱟᱵᱚ ᱫᱚ ᱮᱴᱟᱜ ᱠᱚᱣᱟᱜ ᱫᱳᱥ ᱥᱮ ᱮᱴᱟᱜ ᱠᱚᱣᱟᱜ ᱫᱳᱥ ᱵᱟᱝ ᱥᱟᱵ ᱡᱩᱲ ᱠᱟᱱ ᱛᱟᱵᱚᱱᱟ, ᱮᱴᱟᱜ ᱠᱚᱨᱮ ᱫᱳᱥ ᱵᱟᱝ ᱞᱟᱜᱟᱣ ᱡᱩᱲ ᱠᱟᱱᱟ᱾ ᱛᱮᱥᱟᱨᱟᱜ ᱫᱚ ᱱᱚᱣᱟ ᱤᱭᱟᱹ ᱛᱮᱦᱚᱸ ᱮᱴᱟᱜ ᱠᱚ ᱫᱳᱥ ᱵᱟᱝ ᱞᱟᱜᱟᱣ ᱠᱚ ᱡᱩᱲ ᱠᱟᱱᱟ, ᱪᱮᱫᱟᱜ ᱡᱮ ᱟᱹᱰᱤ ᱫᱷᱟᱣ ᱟᱵᱚ ᱫᱚ ᱚᱱᱟ ᱥᱟᱹᱨᱤᱭᱟᱜ ᱪᱮᱫ ᱠᱟᱱᱟ ᱚᱱᱟ ᱵᱟᱵᱚᱱ ᱵᱟᱰᱟᱭᱟ᱾ ᱛᱚᱛᱛᱷᱚ ᱟᱵᱚ ᱦᱟᱢᱮ ᱯᱟᱛᱟ ᱱᱟᱦᱤ ᱦᱳᱛᱟ ᱦᱟᱭ᱾ ᱟᱫᱚ ᱚᱱᱟ ᱤᱭᱟᱹ ᱛᱮᱜᱮ ᱟᱵᱚ ᱫᱚ ᱚᱱᱟ ᱫᱳᱥ ᱵᱟᱝ ᱞᱟᱜᱟᱣ ᱡᱩᱲ ᱠᱟᱱ ᱛᱟᱵᱚᱱᱟ᱾ ᱟᱨ ᱤᱱᱟᱹ ᱠᱟᱛᱮ ᱯᱩᱱᱟᱜ ᱫᱚᱵᱚᱱ ᱧᱮᱞᱮᱫ ᱠᱟᱱᱟ, ᱟᱵᱚ ᱫᱚ ᱪᱮᱫᱟᱜ ᱫᱳᱥ ᱵᱟᱝ ᱞᱟᱜᱟᱣ ᱡᱩᱲ ᱠᱟᱱ ᱛᱟᱵᱚᱱᱟ? ᱪᱮᱫᱟᱜ ᱡᱮ ᱟᱵᱚ ᱚᱠᱚᱭ ᱜᱮ, ᱟᱵᱚ ᱠᱚ ᱢᱩᱫᱽᱨᱮ ᱚᱠᱚᱭ ᱜᱮ ᱵᱟᱵᱚᱱ ᱥᱟᱹᱵᱤᱛᱟ, ᱦᱮᱸ? ᱟᱵᱚ ᱡᱚᱛᱚ ᱠᱚᱜᱮ ᱠᱟᱹᱭᱟᱱ ᱢᱟᱱᱣᱟ ᱠᱚ ᱠᱟᱱᱟ ᱵᱚᱱ, ᱡᱚᱛᱚ ᱠᱚᱜᱮ ᱵᱚᱱ ᱵᱷᱩᱞᱮᱫ ᱠᱟᱱᱟ᱾ ᱚᱱᱟ ᱤᱭᱟᱹ ᱛᱮᱜᱮ ᱟᱵᱚ ᱫᱚ ᱮᱴᱟᱜ ᱠᱚᱣᱟᱜ ᱫᱳᱥ ᱵᱟᱝ ᱥᱟᱵ ᱡᱩᱲ ᱠᱟᱱ ᱛᱟᱵᱚᱱᱟ᱾ ᱱᱚᱣᱟ ᱵᱟᱰᱟᱭ ᱛᱩᱞᱩᱡ ᱟᱵᱚ ᱦᱚᱸᱵᱚᱱ ᱵᱷᱩᱞᱮᱫ ᱠᱟᱱᱟ ᱚᱠᱛᱮ ᱚᱠᱛᱮ ᱨᱮ᱾ ᱴᱷᱤᱠ ᱜᱮᱭᱟ, ᱛᱚᱵᱮ ᱯᱟᱹᱦᱤᱞ ᱠᱟᱛᱷᱟ ᱵᱚᱱ ᱧᱮᱞ ᱠᱮᱫᱟ, ᱱᱚᱣᱟ ᱫᱚ ᱟᱵᱚ ᱞᱟᱹᱜᱤᱫ ᱪᱮᱛᱟᱣᱱᱤ ᱠᱟᱛᱷᱟ ᱠᱟᱱᱟ, ᱪᱮᱛᱟᱣᱱᱟ ᱠᱟᱛᱷᱟ ᱠᱟᱱᱟ᱾ ᱡᱤᱥᱩ ᱛᱤᱨᱮ ᱢᱮᱱᱫᱟ, ᱟᱞᱚᱯᱮ ᱵᱤᱪᱟᱹᱨᱟ ᱥᱮ ᱫᱳᱥ ᱟᱞᱚᱯᱮ ᱞᱟᱜᱟᱣᱟ, ᱚᱱᱟ ᱨᱮᱭᱟᱜ ᱢᱚᱛᱞᱚᱵ ᱡᱤᱥᱩ ᱢᱟᱹᱥᱤ ᱱᱚᱣᱟ ᱫᱚ ᱟᱵᱚ ᱪᱮᱛᱟᱣᱱᱟ ᱠᱟᱛᱷᱟᱭ ᱮᱢᱟᱵᱚᱱ ᱠᱟᱱᱟ᱾ ᱫᱚᱥᱟᱨᱟᱜ ᱫᱚ ᱛᱮᱥᱟᱨ ᱠᱟᱹᱞᱤ ᱟᱨ ᱯᱩᱱᱟᱜ ᱠᱟᱹᱞᱤ, ᱢᱮᱛᱟᱜ ᱢᱮ ᱢᱟᱛᱷᱟᱭ ᱵᱷᱟᱜᱮ ᱥᱚᱢᱵᱟᱫ 7 ᱦᱟᱹᱴᱤᱧ ᱟᱨ ᱛᱮᱥᱟᱨᱟᱜ ᱠᱟᱹᱞᱤ ᱟᱨ ᱯᱩᱱᱟᱜ ᱠᱟᱹᱞᱤ ᱨᱮᱵᱚᱱ ᱯᱟᱲᱦᱟᱣ ᱞᱮᱠᱷᱟᱱ, ᱚᱸᱰᱮ ᱫᱚ ᱵᱚᱱ ᱧᱮᱞᱮᱫ ᱠᱟᱱᱟ, ᱱᱚᱣᱟ ᱫᱚ ᱢᱤᱫᱴᱮᱱ ᱪᱩᱱᱚᱣᱛᱤ ᱠᱟᱱᱟ ᱟᱵᱚ ᱞᱟᱹᱜᱤᱫ᱾ ᱦᱮᱸ, ᱦᱤᱱᱫᱤ ᱥᱚᱵᱫᱚᱧ ᱞᱟᱲ ᱪᱟᱲᱮᱫ ᱠᱟᱱ ᱛᱟᱵᱚᱱᱟ, ᱢᱤᱫᱴᱮᱱ ᱪᱩᱱᱚᱣᱛᱤ ᱠᱟᱱ ᱛᱟᱵᱚᱱᱟ᱾ ᱦᱮᱸ, ᱢᱟᱛᱷᱟᱭ ᱵᱷᱟᱜᱮ ᱥᱚᱢᱵᱟᱫ 7 ᱦᱟᱹᱴᱤᱧ ᱨᱮᱭᱟᱜ 3 ᱠᱟᱹᱞᱤ 4 ᱠᱟᱹᱞᱤ ᱫᱚ ᱢᱮᱱᱫᱟ, ᱟᱢᱨᱮᱱ ᱵᱚᱭᱦᱟᱢᱟᱜ ᱢᱮᱫ ᱨᱮ ᱢᱮᱱᱟᱜ ᱪᱩᱵᱟᱹᱜ ᱜᱮᱢ ᱧᱮᱞᱮᱫ ᱠᱟᱱᱟ, ᱢᱮᱱᱠᱷᱟᱱ ᱟᱯᱱᱟᱨ ᱢᱮᱫ ᱨᱮ ᱢᱮᱱᱟᱜ ᱡᱚᱵᱽᱨᱟ ᱫᱚ ᱪᱤᱠᱟᱛᱮ ᱵᱟᱢ ᱧᱮᱞ ᱧᱟᱢ ᱮᱫᱟ? ᱟᱯᱱᱟᱨ ᱢᱮᱫ ᱨᱮᱜᱮ ᱡᱚᱵᱽᱨᱟ ᱢᱮᱱᱟᱜ ᱛᱟᱢ ᱛᱩᱞᱩᱡ ᱪᱤᱠᱟᱛᱮ ᱟᱢᱨᱮᱱ ᱵᱚᱭᱦᱟ ᱫᱚᱢ ᱢᱮᱛᱟᱭ ᱠᱟᱱᱟ, ᱦᱟᱯᱮ ᱥᱮ ᱟᱢᱟᱜ ᱢᱮᱫ ᱠᱷᱚᱱ ᱪᱩᱵᱟᱹᱜ ᱩᱰᱩᱠ ᱚᱪᱚᱣᱟᱹᱧ ᱢᱮ? ᱴᱷᱤᱠ ᱜᱮᱭᱟ, ᱛᱚᱵᱮ ᱱᱚᱰᱮ ᱵᱚᱱ ᱧᱮᱞᱮᱫ ᱠᱟᱱᱟ ᱡᱮ ᱟᱵᱚ ᱞᱟᱹᱜᱤᱫ ᱢᱤᱫᱴᱮᱱ ᱪᱩᱱᱚᱣᱛᱤ ᱢᱮᱱᱟᱜᱼᱟ᱾ ᱱᱚᱰᱮ ᱫᱚ ᱪᱮᱫ ᱪᱩᱱᱚᱣᱛᱤ ᱢᱮᱱᱟᱜᱼᱟ? ᱯᱟᱹᱦᱤᱞ ᱨᱮ ᱟᱯᱱᱟᱨᱟᱜ ᱵᱷᱩᱞ ᱠᱚ ᱩᱨᱩᱢ ᱨᱮᱭᱟᱜ ᱪᱩᱱᱚᱣᱛᱤ, ᱟᱯᱱᱤ ᱜᱟᱞᱛᱤ ᱰᱷᱩᱸᱰᱱᱮ ᱠᱤ ᱪᱩᱱᱚᱣᱛᱤ, ᱟᱵᱚ ᱛᱮ ᱩᱨᱩᱢᱚᱜ ᱨᱮᱭᱟᱜ ᱢᱤᱫᱴᱮᱱ ᱪᱩᱱᱚᱣᱛᱤ ᱢᱮᱱᱟᱜᱼᱟ᱾ ᱮᱴᱟᱜ ᱦᱚᱲ ᱠᱚ ᱠᱟᱹᱴᱩᱵ ᱩᱫᱩᱜ ᱠᱚ ᱞᱟᱦᱟᱨᱮ, ᱮᱴᱟᱜ ᱦᱚᱲ ᱠᱚ ᱵᱤᱨᱩᱫᱽ ᱨᱮ ᱨᱚᱲ ᱞᱟᱦᱟᱨᱮ ᱟᱯᱱᱟᱨᱟᱜ ᱡᱤᱭᱚᱱ ᱟᱹᱨᱤ ᱵᱟᱸᱫᱤ ᱡᱟᱹᱨᱩᱲ ᱠᱟᱱ ᱛᱟᱵᱚᱱᱟ, ᱟᱯᱱᱟᱨᱟᱜ ᱡᱤᱭᱚᱱ ᱧᱮᱞ ᱡᱟᱹᱨᱩᱲ ᱠᱟᱱ ᱛᱟᱵᱚᱱᱟ ᱡᱮ ᱠᱟᱹᱦᱤ ᱤᱧ ᱜᱮ ᱠᱟᱹᱭ ᱨᱮᱛᱚ ᱵᱟᱹᱱᱩᱧᱟ, ᱤᱧ ᱜᱮ ᱵᱷᱩᱞ ᱨᱮᱛᱚ ᱵᱟᱹᱱᱩᱧᱟ᱾ ᱟᱵᱚ ᱫᱚ ᱵᱟᱭᱵᱮᱞ ᱨᱮ ᱢᱤᱫᱴᱮᱱ ᱜᱷᱚᱴᱚᱱᱟ ᱵᱚᱱ ᱵᱟᱰᱟᱭᱟ, ᱟᱨ ᱚᱱᱟ ᱫᱚ ᱡᱚᱦᱚᱱᱟᱜ ᱵᱷᱟᱜᱮ ᱥᱚᱢᱵᱟᱫ 8 ᱦᱟᱹᱴᱤᱧ 1 ᱠᱟᱹᱞᱤ ᱠᱷᱚᱱ 11 ᱠᱟᱹᱞᱤ ᱨᱮ ᱚᱸᱰᱮ ᱫᱚᱵᱚᱱ ᱧᱮᱞᱮᱫ ᱠᱟᱱᱟ᱾ ᱟᱨ ᱚᱸᱰᱮ ᱫᱚ ᱢᱤᱫᱴᱮᱱ ᱞᱟᱴ ᱜᱷᱟᱴ ᱨᱮ ᱥᱟᱵ ᱦᱚᱪᱚ ᱞᱮᱱ ᱢᱤᱫᱴᱮᱱ ᱢᱟᱹᱭᱡᱤᱣ ᱡᱤᱥᱩ ᱢᱟᱹᱥᱤ ᱴᱷᱮᱱ ᱠᱚ ᱟᱹᱜᱩ ᱠᱮᱫᱮᱭᱟ᱾ ᱟᱨ ᱩᱱᱠᱩ ᱫᱚ ᱡᱤᱥᱩ ᱢᱟᱹᱥᱤ ᱴᱷᱮᱱ ᱠᱚ ᱟᱹᱜᱩ ᱠᱮᱫᱮᱭᱟ ᱟᱨ ᱫᱳᱥ ᱦᱚᱸ ᱥᱮᱸᱫᱽᱨᱟᱭᱮᱫ ᱠᱟᱱ ᱛᱟᱦᱮᱸᱜᱼᱟ ᱡᱮ ᱡᱤᱥᱩ ᱢᱟᱹᱥᱤ ᱪᱮᱫ ᱮ ᱢᱮᱱᱟ ᱢᱮᱱᱛᱮ᱾ ᱟᱫᱚ ᱚᱱᱠᱟᱱ ᱢᱟᱹᱭᱡᱤᱣ ᱚᱠᱚᱭ ᱫᱚ ᱞᱟᱴ ᱜᱷᱟᱴ ᱨᱮ ᱥᱟᱵ ᱦᱚᱪᱚ ᱟᱠᱟᱱ, ᱡᱤᱦᱩᱫᱤ ᱠᱚᱣᱟᱜ ᱟᱹᱱ ᱞᱮᱠᱟᱛᱮ ᱩᱱᱤ ᱫᱚ ᱫᱷᱤᱨᱤ ᱛᱮ ᱛᱤᱧ ᱜᱚᱡᱮ ᱨᱮᱭᱟᱜ ᱡᱟᱹᱨᱩᱲ ᱛᱟᱦᱮᱸ ᱠᱟᱱᱟ᱾ ᱟᱫᱚ ᱡᱤᱥᱩ ᱴᱷᱮᱱ ᱠᱚ ᱟᱹᱜᱩ ᱠᱮᱫᱮᱭᱟ ᱟᱨ ᱠᱚ ᱢᱮᱛᱟ ᱫᱮᱭᱟ, "ᱜᱩᱨᱩ, ᱟᱢ ᱪᱮᱫ ᱮᱢ ᱢᱮᱱᱫᱟ? ᱟᱹᱱ ᱢᱟ ᱱᱚᱝᱠᱟᱭ ᱢᱮᱱᱮᱫ ᱠᱟᱱ᱾" ᱛᱚᱵᱮ ᱠᱷᱟᱱ ᱡᱤᱥᱩ ᱢᱟᱹᱥᱤ ᱫᱚ ᱚᱠᱚᱭ ᱫᱚ ᱡᱚᱛᱚ ᱦᱚᱲᱟᱜ ᱢᱚᱱᱮᱭ ᱵᱟᱰᱟᱭ ᱠᱟᱱ ᱛᱟᱦᱮᱱ, ᱡᱚᱛᱚ ᱦᱚᱲᱟᱜ ᱡᱤᱭᱚᱱᱮ ᱧᱮᱞ ᱟᱠᱟᱫ ᱛᱟᱦᱮᱱ, ᱡᱤᱭᱚᱱ ᱵᱟᱵᱚᱫ ᱛᱮ ᱵᱟᱰᱟᱭ ᱠᱟᱱ ᱛᱟᱦᱮᱱ, ᱩᱱᱤ ᱫᱚᱭ ᱢᱮᱛᱟᱫ ᱠᱚᱣᱟ, "ᱴᱷᱤᱠ ᱜᱮᱭᱟ, ᱟᱹᱱ ᱚᱱᱠᱟᱭ ᱢᱮᱱᱮᱫ ᱠᱟᱱ ᱠᱷᱟᱱ ᱛᱚᱵᱮ ᱚᱱᱠᱟᱭ ᱞᱮᱠ ᱠᱟᱱ ᱜᱮᱭᱟ᱾ ᱢᱮᱱᱠᱷᱟᱱ ᱢᱟ ᱛᱚᱵᱮ ᱟᱯᱮ ᱠᱚ ᱢᱩᱫᱽᱨᱮ ᱡᱟᱦᱟᱸᱭ ᱫᱚ ᱛᱤᱥ ᱜᱮ ᱵᱟᱭ ᱠᱟᱹᱭ ᱠᱟᱜ, ᱚᱠᱚᱭ ᱫᱚᱭ ᱵᱤᱱ ᱫᱩᱥᱤ ᱜᱮ, ᱵᱤᱱ ᱠᱟᱹᱭᱟᱱ ᱠᱟᱱ, ᱩᱱᱤ ᱜᱮ ᱯᱟᱹᱦᱤᱞ ᱨᱮ ᱫᱷᱤᱨᱤ ᱛᱮᱭ ᱪᱟᱯᱟᱫᱮ ᱢᱟ, ᱯᱟᱹᱦᱤᱞ ᱨᱮ ᱛᱤᱧᱤ ᱢᱟ᱾ ᱟᱨ ᱱᱚᱝᱠᱟ ᱨᱚᱲ ᱠᱟᱛᱮ, ᱥᱚᱥᱛᱚᱨ ᱨᱮ ᱢᱮᱱᱮᱫ ᱠᱟᱱᱟ, ᱩᱱᱤ ᱫᱚ ᱛᱩᱢᱵᱩᱫ ᱠᱟᱛᱮ ᱡᱟᱦᱟᱱᱟᱜ ᱚᱞᱚᱜ ᱮ ᱫᱷᱩᱨᱟᱹᱣ ᱮᱱᱟ᱾ ᱛᱚᱵᱮ ᱪᱮᱫ ᱦᱩᱭᱱᱟ? ᱵᱟᱹᱭ ᱵᱟᱹᱭ ᱛᱮ, ᱵᱟᱹᱭ ᱵᱟᱹᱭ ᱛᱮ ᱩᱱᱠᱩ ᱡᱚᱛᱚ ᱦᱚᱲ ᱠᱚ ᱥᱟᱭᱱᱟ ᱟᱨ ᱠᱚ ᱵᱟᱹᱜᱤᱭᱟᱫᱮᱭᱟ᱾ ᱟᱨ ᱢᱩᱪᱟᱹᱫ ᱨᱮ ᱡᱤᱥᱩ ᱟᱨ ᱩᱱᱤ ᱢᱟᱹᱭᱡᱤᱣ ᱜᱮ ᱥᱟᱨᱮᱡ ᱮᱱᱟ᱾ ᱟᱵᱚ ᱵᱟᱵᱚᱱ ᱵᱟᱰᱟᱭᱟ ᱡᱤᱥᱩ ᱫᱚ ᱪᱮᱫ ᱮ ᱚᱞᱮᱫ ᱠᱟᱱ ᱛᱟᱦᱮᱸᱜᱼᱟ᱾ ᱟᱫᱚᱢ ᱦᱚᱲ ᱫᱚᱠᱚ ᱢᱮᱱᱟ, ᱟᱫᱚᱢ ᱦᱚᱲ ᱫᱚ ᱚᱠᱚᱭ ᱫᱚᱠᱚ ᱴᱤᱠᱟᱠᱟᱨ ᱠᱚ ᱢᱮᱱᱟ, ᱩᱱᱠᱩ ᱢᱮᱱᱫᱟ ᱢᱤᱢᱤᱫ ᱠᱚᱣᱟᱜ ᱠᱟᱹᱭ ᱚᱞ ᱠᱮᱫ ᱛᱟᱠᱚᱣᱟ, ᱥᱮ ᱯᱷᱤᱞᱢ ᱠᱚᱨᱮ ᱦᱚᱸ ᱚᱱᱠᱟ ᱠᱚ ᱩᱫᱩᱜ ᱟᱵᱚᱱᱟ ᱡᱮ ᱢᱤᱢᱤᱫ ᱠᱚᱣᱟᱜ ᱫᱳᱥ ᱠᱚᱭ ᱚᱞᱮᱫ ᱠᱟᱱ ᱛᱟᱦᱮᱸᱜᱼᱟ᱾ ᱢᱮᱱᱠᱷᱟᱱ ᱱᱚᱰᱮ ᱫᱚ ᱢᱤᱫᱴᱮᱱ ᱪᱮᱪᱮᱫ ᱫᱚ ᱱᱚᱣᱟ ᱠᱟᱱ ᱜᱮᱭᱟ, ᱱᱩᱠᱩ ᱦᱚᱲ ᱱᱩᱭ ᱢᱟᱹᱭᱡᱤᱣ ᱫᱚ ᱠᱚ ᱟᱹᱜᱩ ᱠᱮᱫᱮᱭᱟ, ᱮᱠᱮᱱ ᱢᱟᱹᱭᱡᱤᱣᱟᱜ ᱫᱳᱥ ᱠᱚ ᱧᱮᱞ ᱠᱮᱫᱟ᱾ ᱢᱮᱱᱠᱷᱟᱱ ᱚᱠᱚᱭ ᱞᱟᱴ ᱜᱷᱟᱴ ᱨᱮ ᱱᱩᱭ ᱥᱚᱸᱜᱮ ᱵᱟᱵᱟ ᱦᱚᱲᱮ ᱛᱟᱦᱮᱸ ᱠᱟᱱ, ᱩᱱᱤ ᱫᱚ ᱵᱟᱠᱚ ᱥᱟᱵ ᱟᱹᱜᱩ ᱞᱮᱫᱮᱭᱟ᱾ ᱟᱨ ᱤᱱᱟᱹ ᱢᱚᱛᱚ ᱜᱮ ᱵᱟᱝ, ᱟᱠᱚᱣᱟᱜ ᱡᱤᱭᱚᱱ ᱦᱚᱸ ᱚᱱᱠᱟ ᱜᱮ ᱛᱟᱦᱮᱸ ᱠᱟᱱᱟ᱾ ᱦᱮᱸ, ᱚᱠᱚᱭ ᱵᱟᱰᱟᱭ, ᱟᱠᱚ ᱜᱮ ᱩᱱᱤ ᱛᱩᱞᱩᱡ ᱞᱟᱴ ᱜᱷᱟᱴ ᱠᱚ ᱠᱟᱹᱢᱤ ᱟᱠᱟᱫ ᱛᱟᱦᱮᱸᱜᱼᱟ᱾ ᱢᱮᱱᱠᱷᱟᱱ ᱡᱤᱥᱩ ᱢᱟᱹᱥᱤᱭᱟᱜ ᱫᱳᱥ ᱥᱮᱸᱫᱽᱨᱟᱭ ᱞᱟᱹᱜᱤᱫ ᱛᱮ ᱩᱱᱤ ᱫᱚᱠᱚ ᱟᱹᱜᱩ ᱠᱮᱫᱮᱭᱟ᱾ ᱟᱨ ᱩᱱᱤ ᱡᱮᱢᱚᱱ ᱡᱤᱥᱩ ᱢᱟᱹᱥᱤ ᱫᱚ ᱟᱹᱱ ᱞᱮᱠᱟᱛᱮ ᱫᱩᱥᱤ ᱠᱚ ᱥᱟᱹᱵᱤᱛᱮ᱾ ᱟᱨ ᱤᱱᱟᱹ ᱛᱟᱭᱚᱢ ᱵᱚᱱ ᱧᱮᱞᱮᱫ ᱠᱟᱱᱟ, ᱡᱤᱥᱩ ᱢᱟᱹᱥᱤ ᱫᱚ ᱩᱱᱤ ᱢᱟᱹᱭᱡᱤᱣ ᱢᱮᱛᱟ ᱫᱮᱭᱟ ᱡᱮ, "ᱤᱧ ᱦᱚᱸ ᱵᱟᱹᱧ ᱥᱟᱹᱡᱟᱹᱭᱮᱫ ᱢᱮ ᱠᱟᱱᱟ, ᱫᱩ ᱟᱨ ᱟᱞᱚᱢ ᱠᱟᱹᱭᱟ" ᱢᱮᱱᱛᱮ᱾ ᱱᱚᱰᱮ ᱠᱚ ᱪᱮᱫ ᱵᱚᱱ ᱧᱮᱞᱮᱫ ᱠᱟᱱᱟ ᱡᱮ ᱟᱵᱚ ᱞᱟᱹᱜᱤᱫ ᱢᱤᱫ ᱢᱟᱨᱟᱝ ᱪᱩᱱᱚᱣᱛᱤ ᱠᱟᱱᱟ᱾ ᱟᱵᱚᱣᱟᱜ ᱵᱷᱩᱞ ᱩᱨᱩᱢ ᱛᱤᱱᱟᱹᱜ ᱡᱟᱹᱨᱩᱲ ᱠᱟᱱ ᱛᱟᱵᱚᱱᱟ, ᱥᱮ ᱟᱯᱱᱟᱨ ᱛᱮ ᱩᱨᱩᱢᱚᱜ ᱛᱤᱱᱟᱹᱜ ᱡᱟᱹᱨᱩᱲ ᱠᱟᱱ ᱛᱟᱵᱚᱱᱟ, ᱱᱚᱣᱟ ᱞᱟᱦᱟᱨᱮ ᱡᱮ ᱮᱴᱟᱜ ᱦᱚᱲ ᱠᱚᱣᱟᱜ ᱵᱷᱩᱞ ᱠᱚ ᱟᱵᱚ ᱫᱚᱵᱚᱱ ᱩᱨᱩᱢ᱾ ᱟᱫᱚ ᱢᱤᱫᱴᱮᱱ ᱠᱟᱹᱦᱱᱤ ᱫᱚ ᱱᱚᱝᱠᱟ ᱠᱟᱱᱟ, ᱢᱤᱫ ᱡᱟᱭᱜᱟ ᱨᱮ ᱵᱟᱨᱭᱟ ᱡᱩᱨᱤ ᱯᱟᱹᱨᱤ ᱠᱤᱱ ᱦᱮᱡ ᱮᱱᱟ ᱛᱟᱦᱮᱱ ᱞᱟᱹᱜᱤᱫ ᱛᱮ, ᱟᱨ ᱚᱸᱰᱮ ᱫᱚ ᱩᱱᱠᱤᱱ ᱫᱚ ᱛᱟᱦᱮᱱ ᱠᱤᱱ ᱫᱷᱩᱨᱟᱹᱣ ᱮᱱᱟ᱾ ᱛᱚᱵᱮ ᱢᱤᱫ ᱫᱤᱱ ᱥᱮᱛᱟᱜ ᱨᱮ ᱱᱩᱠᱤᱱ ᱫᱚ ᱵᱟᱱᱟᱨ ᱡᱩᱨᱤ ᱯᱟᱹᱨᱤ ᱢᱤᱫ ᱛᱮᱠᱤᱱ ᱵᱟᱥᱠᱮᱭᱟᱜ ᱠᱤᱱ ᱡᱚᱢᱮᱫ ᱠᱟᱱ ᱛᱟᱦᱮᱸᱫ, ᱢᱮᱛᱟᱜ ᱢᱮ ᱱᱟᱥᱛᱟᱜ ᱠᱟᱱ ᱛᱟᱦᱮᱸᱫ ᱠᱤᱱ᱾ ᱟᱫᱚ ᱱᱟᱥᱛᱟ ᱚᱠᱛᱮ ᱨᱮ ᱩᱱᱤ ᱢᱟᱹᱭᱡᱤᱣ ᱫᱚ, ᱢᱮᱛᱟᱜ ᱢᱮ ᱩᱱᱤ ᱠᱚᱲᱟ ᱨᱮᱱ ᱵᱟᱹᱦᱩ ᱫᱚ ᱟᱭᱟᱜ ᱚᱠᱟᱴᱟᱜ ᱚᱲᱟᱜ ᱨᱮᱭᱟᱜ ᱠᱷᱤᱲᱠᱤ ᱠᱟᱱ, ᱚᱸᱰᱮ ᱠᱷᱚᱱ ᱵᱟᱦᱨᱮ ᱥᱮᱫ ᱮ ᱠᱚᱭᱚᱜ ᱠᱮᱫ, ᱟᱫᱚ ᱪᱷᱟᱫᱽ ᱨᱮ ᱢᱤᱫᱴᱮᱱ ᱮᱴᱟᱜ ᱢᱟᱹᱭᱡᱤᱣ ᱫᱚ ᱠᱤᱪᱨᱤᱡ ᱮ ᱛᱟᱥᱮ ᱠᱟᱱ ᱛᱟᱦᱮᱸᱫᱼᱟ᱾ ᱟᱫᱚ ᱱᱩᱭ ᱧᱮᱧᱮᱞᱤᱡ ᱫᱚ ᱪᱮᱫ ᱞᱮᱠᱟᱭ ᱧᱮᱞ ᱠᱮᱫᱟ? ᱟᱹᱰᱤ ᱢᱟᱹᱭᱞᱟᱹᱭ ᱥᱟᱯᱷᱟᱣ ᱠᱟᱫᱟ᱾ ᱢᱚᱡᱽ ᱵᱟᱭ ᱥᱟᱯᱷᱟᱣ ᱠᱟᱫᱟ᱾ ᱟᱫᱚ ᱚᱸᱰᱮ ᱠᱷᱚᱱ ᱜᱮ ᱨᱚᱲ ᱫᱷᱩᱨᱟᱹᱣᱱᱟ, ᱫᱟᱭ, "ᱟᱨ ᱪᱮᱫ ᱞᱮᱠᱟᱢ ᱥᱟᱯᱷᱟ ᱠᱮᱫᱟ? ᱢᱚᱡᱽ ᱵᱟᱝ ᱧᱮᱞᱚᱜ ᱠᱟᱱ ᱛᱟᱢᱟ᱾" ᱦᱮᱸ, ᱢᱚᱡᱽ ᱛᱮ ᱥᱟᱯᱷᱟᱭ ᱡᱟᱹᱨᱩᱲ ᱛᱟᱦᱮᱸ ᱠᱟᱱᱟ, ᱦᱮᱸ, ᱢᱚᱡᱽ ᱛᱮ, ᱢᱚᱡᱽ ᱥᱟᱵᱚᱱ ᱞᱟᱜᱟᱣ ᱡᱟᱹᱨᱩᱲ ᱛᱟᱦᱮᱸ ᱠᱟᱱᱟ᱾ ᱛᱚᱵᱮ ᱩᱱᱤ ᱢᱟᱹᱭᱡᱩ ᱫᱚ ᱪᱮᱫ ᱦᱚᱸ ᱵᱟᱭ ᱨᱚᱲ ᱨᱩᱣᱟᱹᱲ ᱫᱮᱭᱟ, ᱠᱤᱪᱨᱤᱡ ᱮ ᱛᱟᱥᱮ ᱠᱮᱫᱟᱭ, ᱪᱟᱞᱟᱣ ᱮᱱᱟ᱾ ᱛᱚᱵᱮ ᱫᱚᱥᱟᱨ ᱟᱨ ᱢᱤᱫ ᱫᱷᱟᱣ ᱚᱱᱠᱟ ᱜᱮ ᱟᱨᱦᱚᱸ ᱦᱩᱭᱱᱟ᱾ ᱛᱚᱵᱮ ᱚᱱᱠᱟ ᱜᱮ ᱟᱨᱦᱚᱸᱭ ᱨᱚᱲ ᱠᱮᱫᱟ᱾ ᱛᱚᱵᱮ ᱟᱡ ᱨᱮᱱ ᱡᱟᱶᱟᱭ, ᱚᱠᱚᱭ ᱛᱩᱞᱩᱡ ᱱᱟᱥᱛᱟᱜ ᱠᱟᱱ ᱛᱟᱦᱮᱸᱜᱼᱟ, ᱩᱱᱤ ᱫᱚ ᱪᱮᱫ ᱦᱚᱸ ᱵᱟᱭ ᱨᱚᱲᱟ, ᱛᱷᱤᱨ ᱜᱮ ᱛᱟᱦᱮᱸᱭᱮᱱᱟ᱾ ᱛᱚᱵᱮ ᱢᱤᱫ ᱫᱤᱱ ᱟᱨᱦᱚᱸ ᱚᱱᱠᱟ ᱜᱮ ᱡᱚᱢ ᱚᱠᱛᱮ ᱛᱤᱨᱮ ᱨᱚᱲᱮᱫ ᱠᱟᱱ ᱛᱟᱦᱮᱸᱜᱼᱟ, ᱩᱱᱤ ᱢᱟᱹᱭᱡᱩ ᱟᱭᱟᱜ ᱟᱰᱮᱯᱟᱥᱮ ᱨᱮᱱ, ᱟᱭᱟᱜ ᱵᱟᱜᱟᱞ ᱨᱮᱱ ᱚᱠᱚᱭᱴᱟᱜ ᱠᱤᱪᱨᱤᱡ ᱮ ᱛᱟᱥᱮᱭᱮᱫ ᱠᱟᱱ ᱛᱟᱦᱮᱸᱱ, ᱩᱱᱤᱭᱟᱜ ᱠᱤᱪᱨᱤᱡ ᱨᱮ ᱚᱱᱠᱟ ᱜᱮ ᱫᱳᱥ ᱮ ᱧᱟᱢᱮᱫ ᱛᱟᱦᱮᱸᱱ, ᱢᱮᱱᱫᱟ, "ᱵᱟᱢ ᱥᱟᱯᱷᱟᱣ ᱠᱟᱫᱟ ᱢᱚᱡᱽ ᱛᱮ, ᱢᱟᱹᱭᱞᱟᱹ ᱜᱮᱛᱟᱢᱟ, ᱪᱮᱫ ᱞᱮᱠᱟᱢ ᱥᱟᱯᱷᱟᱭᱮᱫ ᱠᱟᱱᱟ, ᱢᱚᱡᱽ ᱛᱮ ᱥᱟᱯᱷᱟ ᱦᱚᱸ ᱵᱟᱢ ᱵᱟᱰᱟᱭ ᱠᱟᱱᱟ" ᱢᱮᱱᱛᱮ, ᱦᱮᱸ, ᱚᱱᱠᱟ ᱜᱮ ᱨᱚᱲᱮᱫ ᱠᱟᱱ ᱛᱟᱦᱮᱸᱜᱼᱟ᱾ ᱛᱚᱵᱮ ᱮᱱ ᱦᱤᱞᱳᱜ ᱫᱚ ᱛᱚᱵᱮ ᱚᱱᱟ ᱠᱚᱫᱚ ᱵᱟᱭ ᱨᱚᱲᱮᱫ ᱞᱮᱫᱟ᱾ ᱦᱮᱸ, ᱮᱱ ᱦᱤᱞᱳᱜ ᱫᱚ ᱪᱮᱫ ᱮ ᱨᱚᱲ ᱠᱮᱫᱟ? ᱮᱱ ᱦᱤᱞᱳᱜ ᱫᱚᱭ ᱧᱮᱞ ᱠᱮᱫᱟ, "ᱟᱨᱮ, ᱛᱮᱦᱮᱧ ᱢᱟ ᱟᱹᱰᱤ ᱥᱟᱯᱷᱟᱣ ᱟᱠᱟᱫ, ᱟᱹᱰᱤ ᱢᱚᱡᱽ ᱜᱮ ᱥᱟᱯᱷᱟ ᱧᱮᱞᱚᱜ ᱠᱟᱱ ᱛᱟᱭ᱾" ᱚᱠᱚᱭ ᱫᱚ ᱫᱳᱥ ᱯᱟᱹᱦᱤᱞ ᱛᱮ ᱞᱟᱜᱟᱣᱮᱫ ᱠᱟᱱ ᱛᱟᱦᱮᱸᱫ, ᱮᱱ ᱦᱤᱞᱳᱜ ᱫᱚᱭ ᱢᱮᱱᱫᱟ, "ᱟᱨᱮ, ᱛᱮᱦᱮᱧ ᱢᱟ ᱟᱹᱰᱤ ᱥᱟᱯᱷᱟ ᱧᱮᱞᱚᱜ ᱠᱟᱱ ᱛᱟᱢ, ᱦᱮᱸ, ᱪᱤᱠᱟᱹᱛᱮ ᱩᱱᱟᱹᱜ ᱢᱚᱡᱽ ᱫᱚᱢ ᱥᱟᱯᱷᱟ ᱠᱮᱫᱟ?" ᱢᱮᱱᱛᱮ᱾ ᱟᱫᱚ ᱛᱟᱭᱚᱢ ᱛᱮ ᱟᱡ ᱨᱮᱱ ᱡᱟᱶᱟᱭ ᱫᱚᱭ ᱢᱮᱛᱟᱣᱟᱭ ᱠᱟᱱᱟ ᱡᱮ, "ᱛᱤᱦᱤᱧ ᱥᱮᱛᱟᱜ ᱨᱮ ᱤᱧ ᱫᱚ ᱵᱮᱨᱮᱫ ᱛᱚᱨᱟ ᱟᱞᱟᱝᱟᱜ ᱚᱱᱟ ᱚᱠᱟᱴᱟᱜ ᱠᱷᱤᱲᱠᱤ ᱠᱟᱱ, ᱚᱸᱰᱮ ᱠᱷᱚᱱ ᱡᱚᱛᱚ ᱵᱤᱱᱫᱤ ᱜᱟᱱᱟᱜ ᱠᱚ ᱟᱨ ᱡᱚᱛᱚ ᱡᱷᱚᱞ ᱠᱚ, ᱡᱚᱛᱚ ᱢᱟᱹᱭᱞᱟᱹ ᱠᱚᱧ ᱚᱪᱚᱜ ᱟᱠᱟᱫᱟ, ᱚᱱᱟᱛᱮ ᱟᱢ ᱫᱚ ᱢᱚᱡᱽ ᱮᱢ ᱧᱮᱞ ᱫᱟᱲᱮᱭᱟᱜ ᱠᱟᱱᱟ᱾" ᱱᱚᱰᱮ ᱠᱚ ᱠᱟᱹᱦᱱᱤ ᱯᱟᱥᱮᱡ ᱯᱮ ᱵᱩᱡᱷᱟᱹᱣ ᱠᱮᱫᱟ᱾ ᱨᱚᱲ ᱨᱮᱭᱟᱜ ᱢᱚᱛᱞᱚᱵ ᱫᱚ, ᱟᱹᱠᱤᱱᱟᱜ ᱠᱷᱤᱲᱠᱤ ᱨᱮᱜᱮ ᱚᱱᱟ ᱫᱳᱥ ᱫᱚ ᱛᱟᱦᱮᱸ ᱠᱟᱱᱟ, ᱢᱟᱹᱭᱞᱟᱹ ᱠᱚ ᱛᱟᱦᱮᱸ ᱠᱟᱱᱟ᱾ ᱟᱨ ᱚᱱᱟ ᱤᱭᱟᱹ ᱛᱮᱜᱮ ᱟᱭᱟᱜ ᱚᱲᱟᱜ ᱯᱟᱱᱛᱮ ᱨᱮ ᱚᱠᱚᱭᱴᱟᱜ ᱢᱟᱹᱭᱡᱩ ᱠᱤᱪᱨᱤᱡ ᱮ ᱛᱟᱥᱮᱭᱮᱫ ᱠᱟᱱ ᱛᱟᱦᱮᱸᱫ, ᱩᱱᱤᱭᱟᱜ ᱠᱤᱪᱨᱤᱡ ᱦᱚᱸ ᱢᱟᱹᱭᱞᱟᱹ ᱜᱮ ᱧᱮᱞᱮᱫ ᱠᱟᱱ ᱛᱟᱦᱮᱸᱜᱼᱟ᱾ ᱢᱮᱱᱠᱷᱟᱱ ᱛᱤᱨᱮ ᱟᱹᱠᱤᱱᱟᱜ ᱠᱷᱤᱲᱠᱤ ᱠᱤᱱ ᱥᱟᱯᱷᱟ ᱠᱮᱫᱟ, ᱛᱚᱵᱮ ᱩᱱᱤ ᱫᱚ ᱵᱟᱦᱨᱮ ᱛᱮ ᱢᱚᱡᱽ ᱮ ᱧᱮᱞ ᱫᱟᱲᱮᱭᱟᱜ ᱠᱟᱱ ᱛᱟᱦᱮᱸᱜᱼᱟ᱾ ᱛᱚᱵᱮ ᱱᱚᱝᱠᱟ ᱜᱮ, ᱴᱷᱤᱠ ᱱᱚᱝᱠᱟ ᱞᱮᱠᱟ ᱠᱟᱱ ᱜᱮᱭᱟ, ᱟᱵᱚᱣᱟᱜ ᱡᱤᱭᱚᱱ ᱛᱤᱨᱮᱵᱚᱱ ᱩᱨᱩᱢᱟ, ᱟᱵᱚ ᱛᱮᱫ ᱵᱚᱱ ᱩᱨᱩᱢᱚᱜᱼᱟ, ᱛᱚᱵᱮ ᱮᱴᱟᱜ ᱦᱚᱲ ᱠᱚᱦᱚᱸ ᱢᱚᱡᱽ ᱛᱮᱵᱚᱱ ᱩᱨᱩᱢ ᱫᱟᱲᱮᱭᱟᱠᱚᱣᱟ᱾ ᱛᱚᱵᱮ ᱢᱤᱫᱴᱮᱱ ᱢᱟᱨᱟᱝ ᱪᱩᱱᱚᱣᱛᱤ ᱠᱟᱱᱟ᱾ ᱟᱨ ᱱᱚᱣᱟ ᱫᱚ ᱟᱯᱱᱟᱨ ᱛᱮ ᱩᱨᱩᱢᱚᱜ ᱡᱟᱹᱨᱩᱲ ᱨᱮᱭᱟᱜ ᱪᱩᱱᱚᱣᱛᱤ ᱠᱟᱱᱟ᱾ ᱟᱯᱱᱟᱨᱟᱜ ᱵᱷᱩᱞ ᱠᱚ ᱧᱮᱞ ᱡᱩᱛ ᱨᱮᱭᱟᱜ ᱡᱟᱹᱨᱩᱲ ᱠᱟᱱᱟ ᱟᱨ ᱚᱱᱟ ᱴᱷᱤᱠ ᱨᱮᱭᱟᱜ ᱡᱟᱹᱨᱩᱲ ᱠᱟᱱᱟ᱾ ᱟᱹᱰᱤ ᱫᱷᱟᱣ ᱟᱵᱚᱣᱟᱜ ᱵᱷᱩᱞ ᱠᱚ ᱫᱟᱯᱟᱞ ᱞᱟᱹᱜᱤᱫ ᱟᱵᱚᱣᱟᱜ ᱠᱚᱢᱡᱳᱨᱤ ᱠᱚ ᱫᱟᱯᱟᱞ ᱞᱟᱹᱜᱤᱫ ᱟᱵᱚ ᱫᱚ ᱮᱴᱟᱜ ᱦᱚᱲ ᱠᱚᱣᱟᱜ ᱫᱳᱥ ᱠᱚᱵᱚᱱ ᱧᱮᱞ ᱵᱟᱲᱟᱭᱟ᱾ ᱴᱷᱤᱠ ᱜᱮᱭᱟ, ᱛᱮᱥᱟᱨᱟᱜ, ᱡᱤᱥᱩ ᱢᱟᱹᱥᱤ ᱛᱤᱨᱮ ᱢᱮᱱᱫᱟ, "ᱫᱳᱥ ᱟᱞᱚᱯᱮ ᱞᱟᱜᱟᱣᱟ ᱥᱮ ᱟᱞᱚᱯᱮ ᱵᱤᱪᱟᱹᱨᱟ", ᱚᱱᱟ ᱨᱮᱭᱟᱜ ᱢᱟᱱᱮ ᱛᱮᱥᱟᱨᱟᱜ ᱫᱚ ᱱᱚᱣᱟ ᱜᱮ ᱡᱮ ᱱᱚᱣᱟ ᱫᱚ ᱢᱤᱫᱴᱮᱱ ᱥᱚᱞᱦᱟ ᱠᱟᱱᱟ᱾ ᱡᱤᱥᱩ ᱢᱟᱹᱥᱤ ᱢᱤᱫᱴᱮᱱ ᱥᱚᱞᱦᱟᱭ ᱮᱢᱚᱜ ᱠᱟᱱᱟ᱾ ᱢᱟᱛᱷᱟᱭᱟᱜ ᱵᱷᱟᱜᱮ ᱥᱚᱢᱵᱟᱫ 7 ᱦᱟᱹᱴᱤᱧ ᱟᱨ 5 ᱠᱟᱹᱞᱤ ᱫᱚᱭ ᱢᱮᱱᱫᱟ, "ᱮ ᱯᱷᱟᱹᱥᱤᱭᱟᱹᱨᱟ, ᱯᱟᱹᱦᱤᱞ ᱨᱮ ᱟᱢᱟᱜ ᱢᱮᱫ ᱨᱮᱭᱟᱜ ᱡᱚᱵᱽᱨᱟ ᱚᱪᱚᱜ ᱢᱟᱲᱟᱝ ᱞᱮᱢ, ᱮᱸᱰᱮᱠᱷᱟᱱ ᱵᱚᱭᱦᱟᱢᱟᱜ ᱢᱮᱫ ᱠᱷᱚᱱ ᱪᱩᱵᱟᱹᱜ ᱩᱰᱩᱠ ᱞᱟᱹᱜᱤᱫ ᱯᱩᱥᱴᱟᱹᱣ ᱛᱮᱢ ᱧᱮᱧᱮᱞᱟ᱾" ᱱᱚᱰᱮ ᱡᱤᱥᱩ ᱢᱟᱹᱥᱤ ᱫᱚ ᱟᱹᱰᱤ ᱛᱷᱚᱲᱟ ᱠᱚᱴᱷᱳᱨ ᱥᱮᱵᱚᱱ ᱢᱮᱱᱟ ᱠᱮᱴᱮᱡ ᱥᱚᱵᱫᱚᱭ ᱞᱟᱲᱪᱟᱲᱮᱫ ᱠᱟᱱᱟ, "ᱮ ᱯᱷᱟᱹᱥᱤᱭᱟᱹᱨᱟ᱾" ᱡᱟᱦᱟᱸᱭ ᱮᱴᱟᱜ ᱦᱚᱲ ᱠᱚᱣᱟᱜ ᱜᱮ ᱫᱳᱥ ᱠᱚ ᱧᱟᱢ ᱟᱨ ᱟᱯᱱᱟᱨᱟᱜ ᱫᱳᱥ ᱫᱚ ᱵᱟᱠᱚ ᱩᱨᱩᱢ, ᱚᱱᱠᱟᱱ ᱠᱚᱫᱚ ᱯᱷᱟᱹᱥᱤᱭᱟᱹᱨᱟ ᱠᱚ ᱢᱮᱛᱟᱣ ᱠᱚᱣᱟ᱾ ᱟᱨ ᱱᱚᱣᱟ ᱫᱚ ᱢᱤᱢᱤᱫ ᱠᱚᱣᱟᱜ ᱡᱤᱭᱚᱱ ᱨᱮ ᱵᱟᱹᱲᱛᱤ ᱧᱟᱢᱚᱜᱼᱟ, ᱩᱥᱟᱹᱨᱟ ᱧᱮᱞᱚᱜᱚᱜ ᱠᱟᱱᱟ᱾ ᱢᱟᱱᱣᱟᱣᱟᱜ ᱡᱤᱭᱚᱱ ᱨᱮᱭᱟᱜ ᱱᱚᱣᱟ ᱫᱚᱥᱟ ᱠᱟᱱᱟ ᱡᱮ ᱟᱯᱱᱟᱨᱟᱜ ᱫᱳᱥ ᱵᱟᱝ ᱧᱮᱞᱚᱜᱚᱜᱼᱟ, ᱟᱯᱱᱟᱨᱟᱜ ᱵᱷᱩᱞ ᱠᱚ ᱵᱟᱵᱚᱱ ᱩᱨᱩᱢᱟ᱾ ᱪᱮᱫᱟᱜ ᱡᱮ ᱟᱵᱚ ᱫᱚ ᱟᱯᱱᱟᱨᱟᱜ ᱱᱚᱡᱚᱨ ᱨᱮ ᱫᱷᱚᱨᱚᱢ ᱜᱮ, ᱢᱚᱡᱽ ᱜᱮᱵᱚᱱ ᱦᱩᱫᱤᱥᱚᱜᱼᱟ᱾ ᱦᱮᱸ? ᱱᱚᱣᱟ ᱫᱚ ᱟᱵᱚᱣᱟᱜ ᱢᱤᱫᱴᱮᱱ ᱫᱷᱚᱢᱚᱠ ᱵᱚᱱ ᱢᱮᱱ ᱫᱟᱲᱮᱭᱟᱜᱼᱟ᱾ ᱢᱮᱱᱠᱷᱟᱱ ᱥᱟᱹᱨᱤ ᱛᱮᱫ ᱫᱚ ᱟᱯᱱᱟᱨᱟᱜ ᱡᱤᱭᱚᱱ ᱨᱮᱜᱮ ᱵᱷᱩᱞ ᱛᱟᱦᱮᱱᱟ, ᱟᱯᱱᱟᱨᱟᱜ ᱡᱤᱭᱚᱱ ᱜᱮ ᱢᱟᱹᱭᱞᱟᱹ ᱛᱟᱦᱮᱱᱟ, ᱟᱨ ᱟᱵᱚ ᱫᱚ ᱮᱴᱟᱜ ᱦᱚᱲ ᱠᱚᱣᱟᱜ ᱡᱤᱭᱚᱱ ᱥᱟᱯᱷᱟᱭ ᱨᱮᱭᱟᱜ ᱵᱚᱱ ᱠᱩᱨᱩᱢᱩᱴᱩᱭᱟ᱾ ᱛᱤᱨᱮ ᱮᱴᱟᱜ ᱦᱚᱲ ᱠᱚᱣᱟᱜ ᱡᱤᱭᱚᱱ ᱥᱟᱯᱷᱟᱭ ᱨᱮᱭᱟᱜ ᱵᱚᱱ ᱠᱩᱨᱩᱢᱩᱴᱩᱭᱟ, ᱮᱴᱟᱜ ᱦᱚᱲ ᱠᱚᱣᱟᱜ ᱡᱤᱭᱚᱱ ᱨᱮᱭᱟᱜ ᱵᱟᱹᱲᱤᱡᱟᱜ ᱠᱚ ᱩᱨᱩᱢ ᱨᱮᱭᱟᱜ ᱵᱚᱱ ᱠᱩᱨᱩᱢᱩᱴᱩᱭᱮᱫᱟ, ᱛᱚᱵᱮ ᱪᱮᱫ ᱵᱚᱱ ᱪᱤᱠᱟᱹᱭᱮᱫ ᱠᱟᱱᱟ? ᱟᱵᱚ ᱫᱚ ᱯᱷᱟᱹᱥᱤᱭᱟᱹᱨᱟ ᱞᱮᱠᱟ ᱡᱤᱭᱚᱱ ᱵᱚᱱ ᱠᱷᱮᱢᱟᱣᱮᱫ ᱠᱟᱱᱟ᱾ ᱛᱤᱨᱮ ᱟᱵᱚᱣᱟᱜ ᱡᱤᱭᱚᱱ ᱵᱚᱱ ᱡᱩᱛᱟ, ᱟᱵᱚ ᱯᱨᱚᱵᱷᱩ ᱥᱟᱢᱟᱝ ᱨᱮ ᱴᱷᱤᱠ ᱴᱷᱤᱠ ᱡᱤᱭᱚᱱ ᱵᱚᱱ ᱠᱷᱮᱢᱟᱣᱟ, ᱛᱚᱵᱮ ᱠᱷᱟᱱ ᱮᱴᱟᱜ ᱦᱚᱲ ᱠᱚᱦᱚᱸ ᱯᱩᱥᱴᱟᱹᱣ ᱛᱮᱵᱚᱱ ᱧᱮᱞ ᱫᱟᱲᱮᱭᱟᱠᱚᱣᱟ᱾ ᱟᱫᱚ ᱫᱮᱞᱟ, ᱟᱵᱚ ᱮᱴᱟᱜ ᱦᱚᱲ ᱠᱚᱨᱮ ᱫᱳᱥ ᱞᱟᱜᱟᱣ ᱵᱚᱫᱚᱞ ᱛᱮ ᱟᱯᱱᱟᱨᱟᱜ ᱡᱤᱭᱚᱱ ᱵᱚᱱ ᱧᱮᱞ ᱛᱟᱵᱚᱱ ᱢᱟ᱾ ᱯᱟᱹᱦᱤᱞ ᱠᱚᱨᱚᱱᱛᱷᱤ ᱟᱨ 11 ᱟᱱᱟᱜ ᱦᱟᱹᱴᱤᱧ 31 ᱠᱟᱹᱞᱤ ᱨᱮ ᱱᱚᱝᱠᱟ ᱚᱞ ᱠᱟᱱᱟ, ᱚᱱᱮ ᱚᱠᱟᱴᱟᱜ ᱫᱚ ᱯᱨᱚᱵᱷᱩ ᱵᱷᱳᱡᱽ ᱚᱠᱛᱮ ᱨᱮᱵᱚᱱ ᱞᱟᱲᱪᱟᱲ ᱵᱟᱲᱟᱭ, ᱚᱱᱟ ᱫᱚ ᱚᱞ ᱠᱟᱱᱟ, ᱟᱵᱚ ᱫᱚ ᱟᱯᱱᱟᱨ ᱛᱮᱫ ᱵᱚᱱ ᱵᱤᱰᱟᱹᱣ ᱞᱮᱱᱠᱷᱟᱱ, ᱮᱸᱰᱮᱠᱷᱟᱱ ᱯᱨᱚᱵᱷᱩ ᱤᱥᱚᱨᱟᱜ ᱵᱤᱪᱟᱹᱨ ᱠᱷᱚᱱ ᱵᱚᱱ ᱨᱩᱠᱷᱤᱭᱟᱹ ᱠᱚᱜᱼᱟ᱾ ᱦᱮᱸ? ᱡᱩᱫᱤ ᱟᱯᱱᱟᱨ ᱛᱮᱫ ᱵᱚᱱ ᱵᱤᱰᱟᱹᱣ ᱞᱮᱱᱠᱷᱟᱱ ᱟᱨ ᱟᱯᱱᱟᱨ ᱛᱮᱫ ᱵᱚᱱ ᱩᱨᱩᱢ ᱞᱮᱱᱠᱷᱟᱱ, ᱛᱚᱵᱮ ᱢᱤᱫ ᱫᱤᱱ ᱟᱵᱚ ᱫᱚ ᱵᱤᱪᱟᱹᱨ ᱠᱷᱚᱱ ᱵᱚᱱ ᱵᱟᱧᱪᱟᱜᱼᱟ᱾ ᱟᱵᱚ ᱫᱚ ᱟᱵᱚᱣᱟᱜ ᱢᱮᱫ ᱠᱷᱚᱱ ᱪᱩᱵᱟᱹᱜ ᱢᱟᱲᱟᱝ ᱨᱮ ᱚᱪᱚᱜ ᱡᱟᱹᱨᱩᱲ ᱠᱟᱱ ᱛᱟᱵᱚᱱᱟ᱾ ᱟᱨ ᱡᱚᱵᱽᱨᱟ ᱠᱚ ᱚᱪᱚᱜ ᱡᱟᱹᱨᱩᱲ ᱠᱟᱱ ᱛᱟᱵᱚᱱᱟ, ᱛᱚᱵᱮ ᱠᱷᱟᱱ ᱟᱵᱚ ᱞᱟᱹᱜᱤᱫ ᱢᱤᱫᱴᱮᱱ ᱢᱚᱡᱽ ᱟᱱᱟᱜ ᱦᱩᱭᱩᱜᱼᱟ, ᱞᱟᱵᱷ ᱟᱱᱟᱜ ᱦᱩᱭᱩᱜᱼᱟ᱾ ᱟᱫᱚ ᱫᱮᱞᱟ, ᱟᱵᱚ ᱫᱚ ᱚᱠᱚᱭ ᱡᱤᱥᱩ ᱨᱮᱱ ᱠᱟᱱ ᱵᱚᱱ, ᱩᱱᱤᱭᱟᱜ ᱠᱟᱛᱷᱟ ᱵᱚᱱ ᱥᱮᱱᱟᱜ ᱠᱟᱱ, ᱟᱵᱚ ᱫᱚᱵᱚᱱ ᱚᱱᱠᱟᱭ ᱢᱟ᱾ ᱜᱟᱞᱟᱛᱤ 6 ᱦᱟᱹᱴᱤᱧ ᱯᱟᱹᱦᱤᱞ ᱠᱟᱹᱞᱤ ᱫᱚ ᱢᱮᱱᱫᱟ, ᱮ ᱵᱚᱭᱦᱟ ᱠᱚ, ᱟᱯᱮ ᱢᱩᱫᱽᱨᱮ ᱡᱟᱦᱟᱸᱭ ᱦᱚᱲ ᱡᱟᱦᱟᱱ ᱫᱳᱥ ᱨᱮᱭ ᱯᱟᱲᱟᱣ ᱞᱮᱱ ᱨᱮ, ᱮᱸᱰᱮᱠᱷᱟᱱ ᱚᱠᱚᱭ ᱥᱚᱱᱚᱛ ᱡᱤᱣᱤ ᱛᱟᱵᱮ ᱨᱮ ᱢᱮᱱᱟᱜ ᱯᱮ, ᱟᱯᱮ ᱫᱚ ᱚᱱᱠᱟᱱᱤᱡ ᱡᱩᱛ ᱨᱩᱣᱟᱹᱲᱮ ᱯᱮ᱾ ᱢᱮᱱᱠᱷᱟᱱ ᱫᱩᱞᱟᱹᱲ ᱢᱚᱱᱛᱮ ᱱᱚᱣᱟ ᱠᱟᱹᱢᱤ ᱯᱮ ᱟᱨ ᱟᱯᱱᱟᱨ ᱛᱮ ᱥᱚᱱᱚᱛ ᱛᱟᱦᱮᱱ ᱯᱮ, ᱡᱮᱢᱚᱱ ᱟᱯᱮ ᱦᱚᱸ ᱠᱟᱹᱭ ᱨᱮ ᱟᱞᱚ ᱯᱮ ᱧᱩᱨᱩᱜ᱾ ᱟᱫᱚ ᱛᱤᱱᱨᱮ ᱟᱯᱱᱟᱨ ᱛᱮ ᱟᱵᱚ ᱫᱚᱵᱚᱱ ᱧᱮᱞ ᱩᱨᱩᱢᱚᱜᱼᱟ, ᱟᱨ ᱛᱚᱵᱮ ᱠᱷᱟᱱ ᱮᱴᱟᱜ ᱦᱚᱲ ᱠᱚ ᱛᱤᱨᱮ ᱚᱱᱠᱟ ᱠᱚ ᱯᱟᱲᱟᱜᱼᱟ, ᱩᱱᱠᱩ ᱠᱚᱵᱚᱱ ᱥᱟᱢᱵᱲᱟᱣ ᱫᱟᱲᱮᱭᱟᱠᱚᱣᱟ᱾ ᱟᱫᱚ ᱤᱥᱚᱨ ᱵᱟᱵᱟ ᱟᱵᱚ ᱡᱷᱚᱛᱚ ᱠᱚᱭ ᱜᱚᱲᱚ ᱟᱵᱚᱱ ᱢᱟ᱾ ᱟᱨ ᱫᱮᱞᱟ ᱟᱵᱚ ᱫᱚ ᱥᱚᱥᱛᱨᱚ ᱠᱟᱛᱷᱟ ᱞᱮᱠᱟ ᱡᱤᱭᱚᱱ ᱵᱚᱱ ᱠᱷᱮᱢᱟᱣ, ᱮᱴᱟᱜ ᱦᱚᱲ ᱠᱚᱣᱟᱜ ᱫᱳᱥ ᱧᱟᱢ ᱵᱟᱲᱟᱭ ᱵᱚᱫᱚᱞ ᱛᱮ ᱟᱯᱱᱟᱨ ᱛᱮᱫ ᱵᱚᱱ ᱩᱨᱩᱢᱚᱜ ᱟᱨ ᱟᱯᱱᱟᱨ ᱛᱮᱫ ᱜᱮ ᱢᱚᱡᱽ ᱛᱮ ᱯᱨᱚᱵᱷᱩ ᱥᱟᱢᱟᱝ ᱨᱮᱵᱚᱱ ᱡᱩᱛᱩᱜ, ᱡᱮᱢᱚᱱ ᱮᱴᱟᱜ ᱦᱚᱲ ᱠᱚᱦᱚᱸ ᱴᱷᱤᱠ ᱞᱮᱠᱟ ᱵᱚᱱ ᱧᱮᱞ ᱫᱟᱲᱮᱭᱟᱠᱚ᱾ ᱫᱮᱞᱟ, ᱤᱥᱚᱨ ᱵᱟᱵᱟ ᱟᱵᱚ ᱡᱚᱛᱚ ᱠᱚ ᱱᱤᱭᱟᱹ ᱠᱚ ᱠᱟᱛᱷᱟ ᱛᱮ ᱵᱷᱚᱨ ᱵᱚᱱ ᱢᱟ ᱟᱨ ᱟᱵᱚ ᱫᱚ ᱢᱤᱫᱴᱮᱱ ᱚᱱᱠᱟᱱ ᱢᱚᱡᱽ ᱡᱤᱵᱚᱱ ᱠᱷᱮᱢᱟᱣ ᱨᱮᱭᱟᱜ ᱵᱚᱱ ᱠᱩᱨᱩᱢᱩᱴᱩᱭ, ᱯᱷᱟᱹᱥᱭᱟᱹᱨᱟ ᱦᱚᱲ ᱠᱚ ᱞᱮᱠᱟ ᱫᱚ ᱵᱟᱝ᱾ ᱟᱵᱚ ᱫᱚᱵᱚᱱ ᱧᱮᱞ ᱠᱮᱫᱟ ᱡᱮ ᱫᱳᱥ ᱟᱞᱚ ᱯᱮ ᱞᱟᱜᱟᱣᱟ᱾ ᱟᱨ ᱚᱱᱟ ᱨᱮᱭᱟᱜ ᱢᱚᱛᱞᱚᱵ ᱫᱚ ᱡᱤᱥᱩ ᱢᱟᱹᱥᱤ ᱱᱚᱰᱮ ᱫᱚ ᱟᱵᱚ ᱢᱤᱫᱴᱮᱱ ᱪᱮᱛᱟᱣᱱᱤ ᱠᱟᱛᱷᱟᱭ ᱮᱢᱟ ᱵᱚᱱ ᱠᱟᱱᱟ, ᱪᱮᱛᱟᱣᱱᱟᱭ ᱮᱢᱟ ᱵᱚᱱ ᱠᱟᱱᱟ᱾ ᱫᱚᱥᱟᱨᱟᱜ ᱵᱚᱱ ᱧᱮᱞ ᱠᱮᱫᱟ, ᱟᱵᱚ ᱞᱟᱹᱜᱤᱫ ᱢᱤᱫᱴᱮᱱ ᱱᱚᱣᱟ ᱫᱚ ᱪᱩᱱᱚᱣᱛᱤ ᱠᱟᱱᱟ, ᱪᱮᱞᱮᱧᱡᱽ ᱠᱟᱱᱟ ᱱᱚᱣᱟ ᱫᱚ ᱟᱵᱚ ᱞᱟᱹᱜᱤᱫ᱾ ᱟᱨ ᱛᱮᱥᱟᱨᱟᱜ ᱵᱚᱱ ᱧᱮᱞ ᱠᱮᱫᱟ, ᱱᱚᱣᱟ ᱫᱚ ᱟᱵᱚ ᱞᱟᱹᱜᱤᱫ ᱢᱤᱫᱴᱮᱱ ᱥᱚᱞᱦᱟ ᱠᱟᱱᱟ᱾ ᱦᱮᱸ, ᱟᱵᱚ ᱢᱤᱫᱴᱮᱱ ᱡᱤᱥᱩ ᱢᱚᱡᱽ ᱥᱚᱞᱦᱟᱭ ᱮᱢᱟ ᱵᱚᱱ ᱠᱟᱱᱟ᱾ ᱱᱚᱣᱟ ᱯᱨᱚᱵᱷᱩᱣᱟᱜ ᱠᱟᱛᱷᱟ ᱟᱵᱚᱣᱟᱜ ᱡᱤᱭᱚᱱ ᱨᱮ ᱠᱟᱹᱢᱤ ᱢᱟ ᱟᱨ ᱟᱵᱚ ᱫᱚ ᱢᱤᱫᱴᱮᱱ ᱢᱚᱡᱽ ᱡᱤᱵᱚᱱ ᱵᱚᱱ ᱠᱷᱮᱢᱟᱣᱟ᱾ ᱯᱷᱟᱹᱥᱭᱟᱹᱨᱟ ᱞᱮᱠᱟ ᱠᱚᱫᱚ ᱵᱟᱝ, ᱢᱤᱫᱴᱮᱱ ᱢᱚᱡᱽ ᱦᱚᱲ ᱠᱚ ᱞᱮᱠᱟ᱾ ᱤᱥᱚᱨ ᱵᱟᱵᱟ ᱱᱤᱭᱟᱹ ᱦᱩᱰᱤᱧ ᱠᱟᱛᱷᱟ ᱛᱮ ᱟᱯᱮ ᱡᱚᱛᱚ ᱠᱚᱭ ᱵᱷᱚᱨ ᱯᱮ ᱢᱟ᱾ ᱫᱮᱞᱟ ᱵᱚᱱ ᱠᱚᱭᱟ᱾ ᱥᱮᱨᱢᱟ ᱨᱮᱱ ᱡᱤᱣᱤ ᱤᱥᱚᱨ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱢᱚᱡᱽ ᱚᱠᱛᱮ ᱞᱟᱹᱜᱤᱫ ᱛᱮ᱾ ᱟᱢᱟᱜ ᱠᱟᱛᱷᱟ ᱠᱷᱚᱱ ᱜᱟᱞᱢᱟᱨᱟᱣ ᱨᱮ ᱟᱢ ᱫᱚᱢ ᱵᱷᱚᱨᱟᱜ ᱞᱮᱭᱟ, ᱟᱢ ᱨᱮᱱ ᱜᱩᱛᱤᱢ ᱞᱟᱲᱪᱟᱲ ᱠᱮᱫᱮᱭᱟ ᱯᱨᱚᱵᱷᱩ, ᱚᱱᱟ ᱧᱩᱛᱩᱢ ᱛᱮ ᱟᱹᱰᱤ ᱟᱹᱰᱤ ᱞᱮ ᱥᱟᱨᱦᱟᱣᱮᱫ ᱢᱮ ᱠᱟᱱᱟ᱾ ᱱᱤᱛ ᱫᱚᱞᱮ ᱠᱚᱭᱮᱫ ᱠᱟᱱᱟ ᱵᱟᱵᱟ, ᱫᱮ ᱟᱞᱮ ᱡᱚᱛᱚ ᱠᱚ ᱵᱷᱚᱨ ᱞᱮᱢᱮ᱾ ᱟᱢᱟᱜ ᱠᱟᱛᱷᱟ ᱚᱠᱟ ᱞᱮ ᱟᱸᱡᱚᱢ ᱟᱠᱟᱫ, ᱫᱳᱥ ᱟᱞᱚᱯᱮ ᱞᱟᱜᱟᱣᱟ, ᱟᱞᱚᱯᱮ ᱵᱤᱪᱟᱹᱨᱟ, ᱚᱱᱠᱟ ᱜᱮ ᱟᱞᱮᱭᱟᱜ ᱡᱤᱭᱚᱱ ᱦᱩᱭ ᱦᱚᱪᱚᱭ ᱛᱟᱞᱮ ᱢᱮ ᱯᱨᱚᱵᱷᱩ᱾ ᱡᱮᱢᱚᱱ ᱮᱴᱟᱜ ᱦᱚᱲ ᱠᱚᱣᱟᱜ ᱫᱳᱥ ᱧᱟᱢ ᱵᱚᱫᱚᱞ ᱛᱮ ᱟᱞᱮ ᱛᱮ ᱟᱯᱱᱟᱨ ᱛᱮ ᱞᱮ ᱩᱨᱩᱢᱚᱜ ᱟᱨ ᱢᱤᱫᱴᱮᱱ ᱯᱷᱟᱹᱥᱤᱭᱟᱹᱨᱟ ᱞᱮᱠᱟ ᱫᱚ ᱵᱟᱝ ᱯᱨᱚᱵᱷᱩ, ᱢᱤᱫᱴᱮᱱ ᱢᱚᱡᱽ ᱵᱤᱥᱣᱟᱹᱥᱤ ᱞᱮᱠᱟ ᱡᱤᱭᱚᱱ ᱞᱮ ᱠᱷᱮᱢᱟᱣ᱾ ᱮ ᱯᱨᱚᱵᱷᱩ, ᱟᱢ ᱜᱮ ᱟᱞᱮ ᱨᱮᱭᱟᱜ ᱡᱤᱭᱚᱱ ᱨᱮ ᱠᱟᱹᱢᱤ ᱢᱮ᱾ ᱟᱢᱟᱜ ᱠᱟᱛᱷᱟ ᱟᱞᱮᱭᱟᱜ ᱚᱱᱛᱚᱨ ᱨᱮ ᱜᱤᱨᱟᱹᱵᱟᱥᱚᱜ ᱢᱟ᱾ ᱟᱢᱟᱜ ᱠᱟᱛᱷᱟ ᱟᱞᱮᱭᱟᱜ ᱡᱤᱭᱚᱱᱮ ᱵᱚᱫᱚᱞ ᱢᱟ ᱯᱨᱚᱵᱷᱩ᱾ ᱮᱱᱛᱮ ᱟᱢᱟᱜ ᱠᱟᱛᱷᱟ ᱫᱚ ᱫᱮᱱᱮ ᱵᱟᱱᱟᱨ ᱫᱷᱟᱨ ᱟᱱᱟᱜ ᱛᱟᱨᱣᱟᱲᱤ ᱠᱷᱚᱱ ᱦᱚᱸ ᱵᱟᱹᱲᱛᱤ ᱞᱟᱥᱮᱨᱟᱜ ᱠᱟᱱᱟ᱾ ᱮ ᱯᱨᱚᱵᱷᱩ, ᱚᱱᱟ ᱟᱞᱮᱭᱟᱜ ᱠᱟᱛᱷᱟ, ᱟᱞᱮᱭᱟᱜ ᱡᱤᱭᱚᱱ ᱨᱮᱭᱟᱜ ᱵᱟᱹᱲᱤᱡᱟᱜ ᱠᱚᱭ ᱦᱮᱞᱮᱡ ᱜᱤᱰᱤ ᱢᱟ ᱯᱨᱚᱵᱷᱩ᱾ ᱟᱨ ᱟᱢᱟᱜ ᱠᱟᱛᱷᱟ ᱫᱚ ᱫᱟᱜ ᱦᱚᱸ ᱠᱟᱱᱟ ᱯᱨᱚᱵᱷᱩ, ᱟᱞᱮ ᱥᱟᱯᱷᱟ ᱞᱮ ᱢᱟ᱾ ᱮ ᱯᱨᱚᱵᱷᱩ, ᱡᱮᱢᱚᱱ ᱟᱞᱮᱭᱟᱜ ᱡᱤᱭᱚᱱ ᱯᱩᱨᱟᱹᱯᱩᱨᱤ ᱛᱮ ᱥᱟᱯᱷᱟᱜ ᱛᱟᱞᱮ ᱟᱨ ᱢᱚᱡᱽ ᱡᱤᱵᱚᱱ ᱞᱮ ᱠᱷᱮᱢᱟᱣ ᱫᱟᱲᱮᱭᱟᱜ᱾ ᱥᱟᱱᱟᱢ ᱟᱢᱟᱜ ᱛᱤ ᱨᱮᱜᱮ ᱞᱮ ᱡᱤᱢᱟᱹ ᱠᱮᱫᱟ᱾ ᱟᱞᱮ ᱡᱚᱛᱚ ᱠᱚᱣᱟᱜ ᱠᱟᱹᱭ ᱜᱷᱟᱹᱴ ᱠᱚ ᱠᱟᱹᱭ ᱛᱟᱞᱮ ᱢᱮ᱾ ᱦᱩᱰᱤᱧ ᱱᱤᱨ ᱠᱚᱭ ᱡᱚᱝ ᱵᱟᱵᱟ ᱡᱤᱥᱩ ᱢᱟᱹᱥᱤ ᱧᱩᱛᱩᱢ ᱛᱮᱞᱮ ᱠᱚᱭ ᱠᱮᱫᱟ᱾ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱛᱟᱝ ᱢᱮ ᱵᱟᱲᱮ᱾ ᱟᱢᱮᱱ᱾ ᱡᱚᱛᱚ ᱠᱚ ᱡᱚᱭ ᱢᱟᱹᱥᱤ ᱠᱤ᱾ ᱡᱤᱥᱩ ᱨᱮᱭᱟᱜ ᱫᱟᱲᱮ ᱧᱩᱛᱩᱢ, ᱫᱩᱠ ᱛᱮ ᱛᱮᱱᱟᱨ ᱵᱷᱟᱵᱽᱱᱟ ᱦᱚᱸ, ᱤᱫᱤ ᱡᱚᱝ ᱢᱮ ᱥᱟᱱᱟᱢ ᱥᱮ᱾